ᱜᱮ ᱯᱷᱟᱭᱱᱮᱞ ᱦᱩᱭᱩᱜᱼᱟ᱾ ᱵᱮᱥ ᱫᱷᱟᱨᱟ, ᱢᱩᱞᱩᱡ ᱫᱷᱟᱨᱟ, ᱨᱟᱜ ᱢᱚᱪᱟ ᱠᱟᱛᱮ ᱟᱞᱚᱯᱮ ᱟᱬᱜᱚᱱᱟ᱾ ᱱᱟᱛᱮ ᱦᱤᱡᱩᱜ ᱯᱮ᱾ ᱦᱮᱞᱳ, ᱦᱮᱞᱳ, ᱡᱟᱦᱟᱸ ᱛᱤᱱᱟᱹᱜ ᱴᱳᱠᱚᱱ ᱞᱮ ᱮᱢᱟ ᱟᱠᱟᱫ ᱯᱮᱭᱟ, ᱯᱷᱮᱥᱚᱱ ᱥᱳ, ᱱᱚᱛᱮ ᱞᱟᱭᱤᱱ ᱞᱟᱜᱟᱜ ᱠᱟᱱᱟ᱾ ᱥᱤᱨᱤᱭᱟᱞ ᱦᱤᱥᱟᱹᱵ ᱞᱟᱭᱤᱱ ᱯᱮ ᱞᱟᱜᱟᱜᱼᱟ᱾ ᱵᱟᱥ, ᱟᱯᱮ ᱧᱩᱛᱩᱢ ᱟᱨ ᱥᱤᱨᱤᱭᱟᱞ ᱦᱤᱥᱟᱹᱵ ᱞᱟᱭᱤᱱ᱾ ᱠᱩᱞᱤ ᱫᱚ ᱟᱯᱮ ᱧᱩᱛᱩᱢ ᱯᱟᱲᱦᱟᱣ᱾ ᱢᱟᱱᱮ ᱱᱚᱣᱟ ᱫᱚ ᱱᱚᱝᱠᱟ ᱠᱟᱱᱟ ᱠᱤ ᱪᱩᱱᱟᱹᱣ ᱨᱮ ᱠᱟᱹᱡ ᱥᱩᱵᱤᱫᱷᱟ ᱧᱚᱜᱚᱜᱼᱟ᱾ ᱦᱮᱞᱳ᱾ ᱦᱮᱞᱳ᱾ Hello. Hello, hello. DJ ᱞᱟᱜᱽᱬᱮ ᱮᱱᱮᱡ᱾ ᱰᱤᱡᱮ ᱞᱟᱜᱽᱬᱮ ᱮᱱᱮᱡ ᱨᱮ ᱡᱟᱦᱟᱸᱭ ᱠᱚ ᱡᱩᱫᱤ ᱱᱤᱛᱚᱜ ᱦᱚᱸ ᱴᱳᱠᱮᱱ ᱟᱹᱣᱨᱤ ᱯᱮ ᱦᱟᱛᱟᱣᱟ, ᱠᱚᱢᱤᱴᱤ ᱴᱷᱮᱱ ᱦᱮᱡ ᱠᱟᱛᱮ ᱴᱳᱠᱮᱱ ᱯᱮ ᱦᱟᱛᱟᱣ ᱫᱟᱲᱮᱭᱟᱜᱼᱟ᱾ ᱦᱮᱞᱳ, ᱦᱮᱞᱳ᱾ ᱱᱤᱛᱚᱜ ᱥᱤᱨᱤᱭᱟᱞ ᱦᱤᱥᱟᱹᱵ ᱞᱟᱭᱤᱱ ᱯᱮ ᱞᱟᱜᱟᱜᱼᱟ᱾ ᱱᱚᱣᱟ ᱪᱩᱱᱟᱹᱣ ᱨᱮᱠᱚ ᱟᱞᱚ ᱠᱚ, ᱟᱞᱚ ᱠᱚ᱾ ᱦᱮᱞᱳ᱾ ᱪᱮᱫ ᱞᱮᱠᱟ ᱠᱷᱚᱵᱚᱨ ᱞᱟᱹᱭ ᱛᱟᱞᱟᱝ ᱢᱮ? ᱴᱷᱤᱠ ᱜᱮᱭᱟ ᱥᱮ? ᱦᱮᱸ? ᱦᱳᱭ ᱛᱚ᱾ ᱯᱩᱨᱟᱹ ᱡᱷᱟᱠᱟᱥ᱾ ᱪᱮᱫ ᱞᱮᱠᱟ ᱵᱩᱡᱷᱟᱹᱣᱮᱫᱼᱟ ᱱᱚᱰᱮ? ᱦᱮᱸ? ᱪᱮᱫ ᱞᱮᱠᱟ ᱵᱩᱡᱷᱟᱹᱣᱮᱫᱼᱟ? ᱴᱷᱤᱠ ᱜᱮᱭᱟ ᱮᱠᱫᱚᱢ᱾ ᱛᱮᱦᱮᱧᱟᱜ ᱯᱨᱳᱜᱨᱟᱢ ᱨᱮ? ᱴᱷᱤᱠ ᱜᱮᱭᱟ᱾ ᱴᱷᱤᱠ ᱜᱮᱭᱟ᱾ ᱦᱮᱞᱳ᱾ ᱟᱪᱪᱷᱟ᱾ ᱱᱚᱣᱟ ᱵᱷᱤᱲ ᱨᱮ ᱢᱤᱫᱴᱟᱝ ᱯᱷᱳᱱ ᱟᱫ ᱟᱠᱟᱱᱟ᱾ ᱱᱚᱣᱟ ᱵᱷᱤᱲ ᱨᱮ ᱢᱤᱫᱴᱟᱝ ᱯᱷᱳᱱ ᱟᱫ ᱟᱠᱟᱱᱟ᱾ ᱡᱟᱦᱟᱸᱭ ᱠᱚ ᱡᱩᱫᱤ ᱯᱮ ᱧᱟᱢ ᱟᱠᱟᱫᱼᱟ, ᱫᱟᱭᱟ ᱠᱟᱛᱮ ᱠᱚᱢᱤᱴᱤ ᱴᱷᱮᱱ ᱡᱚᱢᱟ ᱠᱟᱜ ᱯᱮ᱾ ᱦᱮᱞᱳ, ᱦᱮᱞᱳ᱾ ᱱᱚᱣᱟ ᱵᱷᱤᱲ ᱨᱮ ᱯᱷᱳᱱ ᱟᱫ ᱟᱠᱟᱱᱟ᱾ ᱡᱟᱦᱟᱸᱭ ᱠᱚ ᱟᱜᱟᱨ ᱠᱚ ᱧᱟᱢ ᱟᱠᱟᱫᱟ, ᱛᱟᱦᱞᱮ ᱱᱚᱰᱮ ᱦᱮᱡ ᱠᱟᱛᱮ ᱠᱚᱢᱤᱴᱤ ᱯᱮ ᱡᱚᱢᱟ ᱦᱚᱴᱚ ᱠᱟᱜᱼᱟ᱾ ᱫᱮᱠᱷᱟᱣ ᱟᱠᱟᱫ ᱛᱟᱵᱚᱱᱟ ᱦᱟᱸᱜ᱾ ᱛᱚ ᱱᱤᱛᱚᱜ ᱦᱟᱸᱜ ᱠᱤᱪᱷᱩ ᱜᱷᱟᱹᱲᱤᱡ ᱯᱷᱳᱱ ᱟᱫ ᱟᱠᱟᱱᱟ᱾ ᱡᱟᱦᱟᱸᱭ ᱱᱤᱛᱚᱜ ᱦᱟᱸᱜ ᱮᱛᱚᱦᱚᱵᱚᱜᱼᱟ ᱯᱷᱮᱥᱚᱱ ᱥᱳ, ᱟᱨ ᱧᱮᱞ ᱫᱟᱲᱮᱭᱟᱜᱼᱟ ᱵᱚᱱ᱾ ᱠᱚᱢᱤᱴᱤ ᱴᱷᱮᱱ ᱪᱟᱞᱟᱣ ᱠᱟᱛᱮ ᱯᱷᱳᱱ ᱯᱮ ᱡᱚᱢᱟᱭᱟ᱾ ᱦᱮᱞᱳ᱾ ᱯᱷᱮᱥᱚᱱ ᱥᱳ ᱮᱛᱚᱦᱚᱵᱚᱜ ᱞᱟᱜᱟᱱᱟ ᱱᱤᱛᱚᱜ ᱦᱟᱸᱜ᱾ ᱱᱚᱣᱟ ᱫᱚ ᱟᱹᱛᱩ ᱦᱩᱭᱩᱜ ᱠᱟᱱᱟ ᱯᱟᱲᱟᱥᱳᱞ ᱟᱨ ᱡᱟᱭᱜᱟ ᱫᱚ ᱦᱩᱭᱩᱜ ᱠᱟᱱᱟ ᱢᱚᱥᱟᱵᱚᱱᱤ ᱠᱟᱱᱟ, ᱦᱮᱸ ᱥᱮ᱾ ᱛᱟᱵᱚᱱ ᱧᱮᱞ ᱯᱮ ᱛᱟᱵᱚᱱ ᱦᱟᱸᱜ, ᱚᱱᱛᱮ ᱩᱱᱠᱩ ᱡᱤᱞᱤᱧ ᱫᱷᱟᱨᱟ ᱧᱚᱜ ᱨᱮ ᱦᱟᱸᱜ ᱩᱱᱠᱩ ᱠᱚ ᱞᱟᱭᱤᱱ ᱟᱠᱟᱱᱟ ᱯᱷᱮᱥᱚᱱ ᱥᱳ ᱵᱟᱠᱷᱨᱟ ᱛᱮ᱾ ᱛᱚ ᱱᱚᱰᱮ ᱞᱟᱭᱤᱴ ᱨᱮᱭᱟᱜ ᱠᱤᱪᱷᱩ ᱯᱨᱚᱵᱞᱮᱢᱚᱜ ᱠᱟᱱᱟ ᱛᱟᱵᱚᱱ, ᱱᱟᱭᱤᱴ ᱜᱮᱭᱟ ᱛᱚ᱾ ᱱᱚᱛᱮ ᱨᱮ ᱛᱤᱸᱜᱩᱱ ᱵᱤᱱ, ᱚᱯᱟᱨᱮᱴᱚᱨ᱾ ᱟᱪᱪᱷᱟ, ᱢᱟ᱾ ᱴᱷᱤᱠ, ᱴᱷᱤᱠ᱾ ᱦᱮᱞᱳ, ᱚᱯᱟᱨᱮᱴᱚᱨ ᱢᱮᱥᱤᱱ ᱮᱢ ᱪᱟᱹᱞᱩᱭᱟ᱾ ᱦᱮᱞᱳ᱾ ᱨᱮᱰᱤ? ᱪᱟᱞᱟᱜ ᱵᱟᱝ? ᱥᱟᱣᱩᱱᱰ ᱠᱚᱢ ᱧᱚᱜ ᱢᱮ᱾ ᱦᱮᱞᱳ᱾ ᱢᱟᱹᱭ, ᱟᱢᱟᱜ ᱧᱩᱛᱩᱢ ᱫᱚ? ᱯᱨᱤᱭᱟ ᱵᱟᱥᱠᱮ᱾ ᱭᱟ, ᱥᱟᱣᱩᱱᱰ ᱧᱚᱜ ᱢᱮ ᱱᱚᱣᱟ᱾ ᱫᱚ, ᱟᱹᱛᱩ ᱧᱩᱛᱩᱢ ᱫᱚ ᱪᱮᱫ? ᱫᱷᱚᱵᱚᱱᱤ᱾ ᱪᱮᱫ ᱮᱢ ᱪᱤᱠᱟᱹᱭᱟ? ᱯᱟᱲᱦᱟᱣ ᱫᱚ ᱵᱟᱹᱜᱤ ᱟᱠᱟᱫ᱾ ᱢᱮᱴᱨᱤᱠ ᱦᱟᱹᱵᱤᱡ ᱯᱟᱲᱦᱟᱣ᱾ ᱦᱩᱭᱱᱟ, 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 ᱦᱩᱭᱱᱟ᱾ ᱱᱚᱰᱮ ᱫᱚ ᱚᱠᱚᱭ ᱛᱟᱠᱚ ᱚᱲᱟᱜ ᱮᱢ ᱦᱮᱡ ᱟᱠᱟᱱᱟ? ᱢᱟᱢᱟ ᱚᱲᱟᱜ᱾ ᱧᱩᱛᱩᱢ? ᱢᱟᱢᱟ ᱧᱩᱛᱩᱢ ᱫᱚ? ᱚᱱᱟ ᱠᱚᱫᱚ ᱟᱞᱚᱢ ᱠᱩᱞᱤ ᱠᱚᱣᱟ᱾ ᱟᱪᱪᱷᱟ, ᱴᱷᱤᱠ᱾ ᱚᱠᱚᱭ ᱚᱲᱟᱜ ᱦᱮᱡ ᱠᱟᱱᱟ, ᱚᱱᱟ ᱠᱚᱫᱚ ᱵᱟᱝᱵᱚᱱ ᱠᱩᱞᱤ ᱠᱚᱣᱟ᱾ ᱦᱮᱸ᱾ ᱴᱷᱤᱠ ᱜᱮᱭᱟ, ᱠᱩᱞᱤ ᱠᱚᱫᱚ ᱠᱷᱟᱨᱟᱯ ᱫᱚ᱾ ᱚᱯᱟᱨᱮᱴᱚᱨ᱾ ᱩᱱᱠᱩ ᱯᱮ ᱧᱮᱞ ᱫᱟᱲᱮᱭᱟᱠᱚ ᱠᱟᱱᱟ, ᱚᱱᱟ ᱯᱚᱧᱪᱟᱭᱮᱛ ᱨᱮ ᱠᱚ ᱪᱮᱫ ᱠᱟᱫᱟ᱾ ᱛᱚ ᱟᱨ ᱜᱚᱴᱟᱝ ᱥᱮᱫ ᱠᱷᱚᱱ ᱠᱚ ᱦᱤᱡᱩᱜ ᱠᱟᱱᱟ᱾ ᱢᱟᱹᱭ, ᱧᱩᱛᱩᱢ ᱛᱟᱢ ᱫᱚ? ᱧᱩᱛᱩᱢ ᱛᱤᱧ ᱫᱚ ᱨᱤᱱᱟ ᱵᱟᱥᱠᱮ᱾ ᱟᱹᱛᱩ ᱚᱠᱟ ᱠᱷᱚᱱᱮᱢ ᱦᱮᱡ ᱟᱠᱟᱱᱟ? ᱪᱮᱫ ᱮᱢ ᱪᱤᱠᱟᱹᱭᱟ? ᱛᱤᱱᱟᱹᱜ ᱨᱮᱢ ᱯᱟᱲᱦᱟᱜ ᱠᱟᱱᱟ ᱥᱮ ᱪᱮᱫ ᱮᱢ ᱪᱤᱠᱟᱹᱭᱟ? ᱴᱷᱤᱠ᱾ ᱚᱯᱟᱨᱮᱴᱚᱨ, ᱠᱟᱨᱮᱱᱴ ᱪᱟᱹᱞᱩ ᱢᱟ᱾ ᱛᱤᱱᱟᱹᱜ ᱠᱞᱟᱥ ᱨᱮᱢ ᱯᱟᱲᱦᱟᱜᱼᱟ? ᱟᱹᱛᱩ ᱫᱚ? ᱚᱠᱟ ᱥᱠᱩᱞ ᱨᱮᱢ ᱯᱟᱲᱦᱟᱜᱼᱟ? ᱴᱷᱤᱠ᱾ ᱧᱩᱛᱩᱢ ᱫᱚ? ᱫᱤᱯᱟᱞᱤ ᱢᱩᱨᱢᱩ᱾ ᱟᱹᱛᱩ ᱧᱩᱛᱩᱢ? ᱵᱟᱹᱞᱤᱰᱩᱝᱨᱤ᱾ ᱛᱤᱱᱟᱹᱜ ᱨᱮ ᱯᱟᱲᱦᱟᱜᱼᱟ? 6᱾ ᱥᱠᱩᱞ ᱧᱩᱛᱩᱢ? ᱠᱩᱭᱞᱤ ᱥᱩᱛᱟᱹᱢ᱾ ᱴᱷᱤᱠ᱾ ᱧᱩᱛᱩᱢ ᱞᱟᱹᱭ ᱞᱮᱠᱷᱟᱱ ᱫᱚ ᱴᱷᱤᱠ ᱠᱟᱱᱟ᱾ ᱦᱮᱞᱳ᱾ ᱧᱩᱛᱩᱢ ᱫᱚ? ᱠᱤᱨᱚᱱ ᱦᱟᱸᱥᱫᱟ᱾ ᱟᱹᱛᱩ? ᱯᱚᱰᱟᱥᱚᱞ᱾ ᱟᱢ ᱵᱟᱵᱟ ᱧᱩᱛᱩᱢ ᱫᱚ ᱪᱮᱫ? ᱥᱚᱱᱛᱳᱥ ᱦᱟᱸᱥᱫᱟ᱾ ᱛᱤᱱᱟᱹᱜ ᱨᱮᱢ ᱯᱟᱲᱦᱟᱜᱼᱟ? 6 ᱨᱮ᱾ ᱥᱠᱩᱞ ᱫᱚ ᱪᱮᱫ? ᱠᱩᱭᱞᱤ ᱥᱩᱛᱟᱹᱢ᱾ ᱴᱷᱤᱠ᱾ ᱵᱟᱭ ᱵᱟᱝ᱾ ᱧᱩᱛᱩᱢ ᱫᱚ? ᱫᱤᱵᱽᱭᱟ ᱥᱟᱞᱩ ᱢᱟᱨᱰᱤ᱾ ᱟᱹᱛᱩ ᱧᱩᱛᱩᱢ? ᱳᱰᱤᱥᱟ᱾ ᱟᱪᱪᱷᱟ, ᱳᱰᱤᱥᱟ᱾ ᱛᱤᱱᱟᱹᱜ ᱨᱮᱢ ᱯᱟᱲᱦᱟᱜᱼᱟ? ᱜᱨᱮᱡᱩᱭᱮᱥᱚᱱ᱾ ᱜᱨᱮᱡᱩᱭᱮᱥᱚᱱ᱾ ᱳᱰᱤᱥᱟ ᱨᱤᱱᱤᱡ ᱢᱩᱠᱷᱭᱚᱢᱚᱱᱛᱨᱤᱭᱟᱜ ᱧᱩᱛᱩᱢ ᱫᱚ ᱪᱮᱫ? ᱥᱨᱤᱡᱩᱠᱛᱚ ᱢᱳᱦᱚᱱ ᱪᱚᱨᱚᱱ ᱢᱟᱹᱡᱷᱤ᱾ ᱴᱷᱤᱠ᱾ ᱱᱩᱭ ᱫᱚ ᱵᱟᱭ ᱠᱩᱞᱤ ᱞᱟᱹᱠᱛᱤ ᱠᱟᱱᱟ, ᱠᱩᱞᱤ᱾ ᱟᱨ ᱛᱤᱱᱟᱹᱜ ᱜᱟᱱ ᱯᱮᱥᱮᱱᱴ ᱠᱚ ᱵᱟᱧᱪᱟᱣ ᱠᱟᱱ ᱛᱟᱵᱚᱱᱟ, ᱧᱮᱞ ᱠᱚᱣᱟ ᱵᱚᱱ ᱱᱟᱦᱟᱜ᱾ ᱟᱨ ᱠᱤᱪᱷᱩ ᱠᱚ ᱞᱟᱭᱤᱱ ᱟᱠᱟᱱ ᱜᱮᱭᱟ ᱱᱟᱦᱟᱜ᱾ ᱚᱯᱟᱨᱮᱴᱚᱨ ᱜᱟᱱᱚᱜᱼᱟ, ᱪᱟᱹᱞᱩᱭᱮᱫᱟ᱾ ᱧᱩᱛᱩᱢ ᱫᱚ? ᱟᱨᱥᱩ ᱢᱟᱨᱰᱤ᱾ ᱟᱹᱛᱩ ᱧᱩᱛᱩᱢ? ᱵᱟᱞᱤᱡᱩᱲᱤ᱾ ᱛᱤᱱᱟᱹᱜ ᱨᱮᱢ ᱯᱟᱲᱦᱟᱜᱼᱟ? 7 ᱨᱮ᱾ ᱴᱷᱤᱠ, ᱴᱷᱤᱠ᱾ ᱰᱟᱣᱩᱴ ᱜᱮ ᱵᱩᱡᱷᱟᱹᱣ ᱠᱟᱱᱟ᱾ ᱱᱚᱸᱰᱮ ᱫᱚ ᱞᱟᱭᱤᱵᱷ ᱪᱟᱞᱟᱜ ᱠᱟᱱᱟ᱾ ᱦᱮᱸ? ᱞᱟᱭᱤᱵᱷ ᱦᱩᱭᱩᱜ ᱠᱟᱱᱟ᱾ ᱤᱧᱟᱹᱜ ᱫᱚ ᱦᱟᱱᱛᱮ ᱠᱮᱢᱮᱨᱟ ᱠᱟᱱᱟ, ᱟᱹᱰᱤ ᱵᱮᱠᱟᱨ ᱧᱮᱞᱚᱜᱼᱟ, ᱠᱮᱪᱟᱜ ᱠᱟᱱᱟ ᱥᱮ ᱱᱚᱜᱼᱚ ᱱᱚᱝᱠᱟ ᱫᱚ ᱯᱩᱨᱟᱹ᱾ ᱟᱹᱞᱤᱧᱟᱜ ᱫᱚ ᱠᱮᱪᱟᱜ ᱪᱟᱵᱟ ᱟᱠᱟᱱᱟ᱾ ᱟᱨ ᱦᱮᱡ ᱮᱱᱟ ᱵᱟᱝ? ᱞᱟᱭᱤᱵᱷ, ᱱᱚᱣᱟ ᱫᱚ ᱞᱟᱭᱤᱵᱷ ᱠᱟᱱᱟ ᱯᱩᱨᱟᱹ᱾ ᱯᱟᱭᱚᱞ ᱦᱟᱸᱥᱫᱟ᱾ ᱨᱩᱥᱛᱚᱢ ᱴᱩᱰᱩ᱾ ᱛᱤᱱᱟᱹᱜ ᱨᱮᱢ ᱯᱟᱲᱦᱟᱜᱼᱟ? 4 ᱠᱞᱟᱥ᱾ ᱥᱠᱩᱞ ᱨᱮᱱᱟᱜ ᱧᱩᱛᱩᱢ ᱫᱚ? ᱯᱨᱟᱛᱷᱚᱢᱤᱠ ᱵᱤᱫᱽᱭᱟᱞᱚᱭ ᱠᱚᱲᱟᱥᱳᱞ᱾ ᱧᱩᱛᱩᱢ ᱫᱚ? ᱟᱹᱛᱩ ᱧᱩᱛᱩᱢ? ᱵᱟᱞᱤᱰᱩᱝᱨᱤ᱾ ᱛᱤᱱᱟᱹᱜ ᱨᱮᱢ ᱯᱟᱲᱦᱟᱜᱼᱟ? 5 ᱠᱞᱟᱥ᱾ ᱟᱢ ᱵᱟᱵᱟᱣᱟᱜ ᱧᱩᱛᱩᱢ ᱫᱚ ᱪᱮᱫ? ᱢᱚᱫᱚᱱ ᱢᱩᱨᱢᱩ᱾ ᱟᱯᱮ ᱟᱹᱛᱩ ᱨᱤᱱᱤᱡ ᱢᱟᱹᱡᱷᱤᱭᱟᱜ ᱪᱮᱫ ᱧᱩᱛᱩᱢ? ᱵᱟᱭ ᱵᱟᱲᱟᱭᱟ᱾ ᱦᱤᱲᱤᱧ ᱟᱠᱟᱫᱟᱭ᱾ ᱵᱟᱭ ᱞᱟᱹᱭ ᱫᱟᱲᱮᱭᱟᱜᱼᱟ᱾ ᱴᱷᱤᱠ ᱜᱮᱭᱟ, ᱵᱟᱭ ᱞᱟᱹᱭ ᱫᱟᱲᱮᱭᱟᱜᱼᱟ᱾ ᱧᱮᱞ ᱯᱮ ᱵᱮᱥ ᱵᱮᱥ, ᱱᱤᱛᱚᱜ ᱫᱚ ᱱᱟᱜ ᱟᱨᱚ ᱵᱮᱥ ᱵᱮᱥ ᱠᱚᱱᱴᱮᱥᱴᱮᱱᱴ ᱢᱮᱱᱟᱜ ᱠᱚ ᱛᱟᱵᱚᱱᱟ᱾ ᱱᱤᱛᱚᱜ ᱱᱟᱜ ᱠᱚ ᱦᱤᱡᱩᱜᱼᱟ, ᱧᱮᱞ ᱠᱚᱯᱮ᱾ ᱱᱤᱛᱚᱜ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱫᱟᱹᱠᱥᱤᱱ ᱜᱚᱢᱠᱮ᱾ ᱧᱮᱞ ᱫᱟᱲᱮᱭᱟᱭ ᱠᱟᱱ ᱛᱟᱵᱚᱱᱟ ᱚᱠᱟ ᱞᱮᱠᱟ᱾ ᱧᱩᱛᱩᱢ ᱫᱚ? ᱞᱚᱠᱥᱢᱤ ᱢᱟᱨᱰᱤ᱾ ᱟᱹᱛᱩ? ᱠᱚᱲᱟᱥᱳᱞ᱾ ᱛᱤᱱᱟᱹᱜ ᱨᱮᱢ ᱯᱟᱲᱦᱟᱜᱼᱟ? 7 ᱠᱞᱟᱥ᱾ ᱥᱠᱩᱞ ᱧᱩᱛᱩᱢ? UHS ᱠᱤᱣᱞᱤ ᱥᱩᱛᱟᱨ᱾ ᱵᱮᱥ᱾ ᱦᱮᱰᱢᱟᱥᱴᱟᱨᱟᱜ ᱪᱮᱫ ᱧᱩᱛᱩᱢ? ᱱᱤᱞᱤ ᱢᱮᱢ᱾ ᱱᱤᱞᱤ ᱢᱮᱢ᱾ ᱴᱷᱤᱠ ᱜᱮᱭᱟ᱾ ᱚᱯᱟᱨᱮᱴᱚᱨ᱾ ᱟᱢ ᱞᱟᱹᱭ ᱢᱮᱥᱮ, ᱚᱠᱟᱨᱮᱢ ᱯᱟᱲᱦᱟᱜ ᱠᱟᱱᱟ? ᱞᱟᱹᱭ ᱢᱮ᱾ ᱪᱮᱫ? ᱠᱷᱟᱹᱞᱤ ᱢᱟ ᱞᱟᱹᱭ ᱢᱮ, ᱚᱠᱟᱨᱮᱢ ᱯᱟᱲᱦᱟᱜ ᱠᱟᱱᱟ? ᱢᱟᱱᱮ ᱠᱩᱞᱤᱭᱮᱫ ᱠᱚᱣᱟᱭ᱾ ᱛᱚ ᱟᱨ ᱧᱮᱞ ᱯᱮ ᱛᱟᱵᱚᱱ ᱱᱚᱛᱮ᱾ ᱟᱹᱰᱤ ᱵᱟᱭ ᱧᱮᱞ ᱫᱟᱲᱮᱭᱟᱜ ᱠᱟᱱᱟ᱾ ᱧᱩᱛᱩᱢ ᱫᱚ? ᱟᱹᱛᱩ ᱧᱩᱛᱩᱢ? ᱛᱤᱱᱟᱹᱜ ᱨᱮᱢ ᱯᱟᱲᱦᱟᱜᱼᱟ? ᱥᱠᱩᱞ ᱧᱩᱛᱩᱢ? Upgrade high school. ᱛᱚ ᱱᱚᱰᱮᱱ ᱠᱚᱫᱚ, ᱦᱮᱸ? ᱱᱚᱰᱮᱱ ᱠᱚᱫᱚ ᱟᱨ ᱵᱚᱱ ᱧᱮᱞ ᱫᱟᱲᱮᱭᱟᱜ ᱠᱟᱱᱟ, ᱱᱚᱰᱮ ᱱᱤᱛᱚᱜ ᱦᱤᱡᱩᱜ ᱠᱟᱱᱟ ᱱᱩᱭ, ᱟᱞᱮ ᱵᱚᱱ ᱧᱮᱞ ᱵᱟᱲᱟ ᱟᱠᱟᱫᱮ ᱜᱮᱭᱟ ᱱᱟᱦᱟᱜ᱾ ᱧᱩᱛᱩᱢ ᱫᱚ? ᱵᱮᱵᱤ ᱦᱮᱢᱵᱨᱚᱢ᱾ ᱟᱹᱛᱩ ᱧᱩᱛᱩᱢ? ᱵᱮᱥᱟᱨᱯᱟᱱᱤ᱾ ᱛᱤᱱᱟᱹᱜ ᱨᱮ ᱯᱟᱲᱦᱟᱜᱼᱟ? ᱠᱞᱟᱥ 9᱾ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤᱭᱟᱜ ᱪᱮᱫ ᱧᱩᱛᱩᱢ? ᱦᱤᱲᱤᱧ ᱟᱠᱟᱫ᱾ ᱧᱮᱞ ᱯᱮ, ᱦᱤᱲᱤᱧ ᱟᱠᱟᱫ ᱛᱟᱵᱚᱱᱟᱭ᱾ ᱛᱚ ᱴᱷᱤᱠ ᱜᱮᱭᱟ᱾ ᱛᱚ ᱴᱷᱤᱠ ᱜᱮᱭᱟ᱾ ᱵᱟᱭ ᱞᱟᱹᱭ ᱫᱟᱲᱮᱭᱟᱜ ᱠᱟᱱᱟ᱾ ᱵᱟᱭ ᱞᱟᱹᱭ ᱫᱟᱲᱮᱭᱟᱜ ᱠᱟᱱ ᱛᱟᱵᱚᱱᱟ᱾ ᱛᱚ ᱟᱨᱚ ᱚᱱᱠᱟ ᱠᱚᱱᱴᱮᱥᱴᱮᱱᱴ ᱢᱮᱱᱟᱜ ᱠᱚᱜᱮᱭᱟ᱾ ᱦᱤᱡᱩᱜ ᱠᱟᱱᱟ ᱠᱚ ᱟᱨᱚ ᱞᱟᱜᱟᱛᱟᱨ ᱠᱚᱱᱴᱮᱥᱴᱮᱱᱴ᱾ ᱱᱩᱭ ᱢᱤᱫᱴᱮᱱ ᱠᱚᱱᱴᱮᱥᱴᱮᱱᱴ ᱧᱮᱞ ᱛᱟᱵᱚᱱ ᱯᱮ᱾ ᱧᱩᱛᱩᱢ ᱫᱚ? ᱢᱚᱫᱷᱩᱢᱤᱛᱟ ᱦᱟᱸᱥᱫᱟ᱾ ᱟᱹᱛᱩ ᱧᱩᱛᱩᱢ? ᱡᱟᱢᱥᱚᱨ᱾ ᱪᱮᱫ ᱮᱢ ᱪᱤᱠᱟᱹᱭᱟ? ᱛᱤᱱᱟᱹᱜ ᱨᱮᱢ ᱯᱟᱲᱦᱟᱜᱼᱟ? 7᱾ ᱥᱠᱩᱞ ᱧᱩᱛᱩᱢ ᱫᱚ? UMS ᱥᱟᱲᱟᱜᱩ᱾ ᱴᱷᱤᱠ᱾ ᱩᱱᱠᱩ ᱦᱚᱸ ᱠᱚᱱᱴᱮᱥᱴᱮᱱᱴ ᱜᱮ ᱛᱟᱵᱚᱱ᱾ ᱧᱮᱞ ᱠᱚᱯᱮ ᱛᱟᱵᱚᱱ᱾ ᱧᱩᱛᱩᱢ ᱫᱚ? ᱱᱮᱦᱟ ᱦᱟᱸᱥᱫᱟ᱾ ᱟᱹᱛᱩ ᱧᱩᱛᱩᱢ? ᱦᱳᱭ, ᱠᱟᱹᱡ ᱱᱟᱛᱮ ᱟᱹᱪᱩᱨ ᱧᱚᱜ ᱢᱮ᱾ ᱟᱢ ᱵᱟᱵᱟᱣᱟᱜ ᱪᱮᱫ ᱧᱩᱛᱩᱢ? ᱛᱤᱱᱟᱹᱜ ᱨᱮᱢ ᱯᱟᱲᱦᱟᱜᱼᱟ? ᱥᱠᱩᱞ ᱧᱩᱛᱩᱢ ᱫᱚ? ᱢᱚᱥᱟᱵᱚᱱᱤ᱾ ᱴᱷᱤᱠ, ᱴᱷᱤᱠ᱾ 9 ᱠᱞᱟᱥ ᱨᱮ ᱯᱟᱲᱦᱟᱜ ᱟᱹᱞᱤᱧ ᱥᱮ? ᱟᱹᱰᱤ ᱱᱟᱯᱟᱭ ᱥᱳᱭ ᱫᱮᱠᱷᱟᱣ ᱮᱫᱟᱭ᱾ ᱫᱚᱨᱥᱚᱠ ᱠᱚᱠᱚ ᱦᱟᱞᱞᱟ ᱜᱚᱫᱮᱫ ᱫᱚ, ᱡᱮᱢᱚᱱ ᱢᱚᱱᱮ ᱨᱮ ᱞᱟᱜᱟᱣ ᱜᱚᱫ ᱟᱠᱟᱱᱟ, ᱚᱱᱠᱟ ᱥᱳᱭ ᱫᱮᱠᱷᱟᱣ ᱮᱫᱟᱭ᱾ ᱧᱩᱛᱩᱢ ᱫᱚ? ᱨᱮᱱᱩ ᱵᱟᱥᱠᱮ᱾ ᱵᱟᱵᱟ ᱧᱩᱛᱩᱢ ᱫᱚ? ᱢᱚᱱᱳᱡᱽ ᱵᱟᱥᱠᱮ᱾ ᱟᱹᱛᱩ? ᱟᱹᱛᱩ? ᱢᱚᱦᱩᱵᱟᱱᱤ᱾ ᱛᱤᱱᱟᱹᱜ ᱠᱞᱟᱥ ᱦᱟᱹᱵᱤᱡ ᱮᱢ ᱯᱟᱲᱦᱟᱣ ᱠᱟᱱᱟ? ᱵᱟᱹᱜᱤ ᱠᱟᱜ᱾ ᱴᱷᱤᱠ ᱜᱮᱭᱟ᱾ ᱴᱷᱤᱠ ᱜᱮᱭᱟ, ᱰᱟᱭᱨᱮᱠᱴ ᱵᱟᱹᱜᱤ ᱠᱟᱜ ᱞᱤᱧ᱾ ᱰᱟᱭᱨᱮᱠᱴ ᱵᱟᱹᱜᱤ ᱠᱟᱜ ᱱᱤᱛᱚᱜ᱾ ᱯᱨᱚᱛᱷᱚᱢ ᱠᱷᱚᱱ ᱜᱮ᱾ ᱪᱟᱵᱟᱭᱮᱱᱟ᱾ ᱱᱩᱠᱩ ᱥᱟᱭᱤᱰ ᱠᱚ ᱦᱮᱞᱳ᱾ ᱠᱚᱢᱤᱴᱤ, ᱡᱟᱦᱟᱸ ᱛᱤᱱᱟᱹᱜ ᱠᱚ ᱥᱳ ᱠᱚ ᱫᱮᱠᱷᱟᱣ ᱠᱟᱱᱟ, ᱢᱤᱫᱴᱟᱝ ᱞᱟᱭᱤᱱ ᱛᱮ ᱥᱤᱨᱤᱭᱟᱞ ᱦᱤᱥᱟᱹᱵ ᱛᱮ ᱛᱤᱸᱜᱩ ᱦᱚᱪᱚ ᱠᱚᱯᱮ᱾ ᱟᱨ ᱱᱤᱛᱚᱜ ᱯᱮ ᱧᱮᱞ ᱠᱮᱫ ᱛᱟᱵᱚᱱᱟ ᱦᱟᱸᱜ, ᱥᱤᱨᱤᱭᱟᱞ ᱦᱤᱥᱟᱹᱵ᱾ ᱫᱚ ᱦᱟᱸᱜ ᱪᱟᱵᱟ ᱟᱠᱟᱱᱟ, ᱛᱚ ᱚᱱᱟ ᱯᱷᱟᱭᱱᱟᱞ ᱨᱟᱣᱩᱱᱰ ᱠᱟᱱ ᱛᱟᱦᱮᱱᱟ᱾ ᱯᱷᱟᱭᱱᱟᱞ ᱨᱟᱣᱩᱱᱰ ᱨᱮ ᱦᱩᱭᱮᱱ ᱜᱮ ᱛᱟᱵᱚᱱᱟ ᱦᱟᱸᱜ, ᱛᱚ ᱱᱤᱛᱚᱜ ᱫᱚ ᱥᱤᱝᱜᱟᱨ ᱪᱮᱫ ᱠᱚ ᱚᱠᱚᱭ ᱠᱚ ᱥᱤᱞᱮᱠᱥᱚᱱᱚᱜ ᱠᱟᱱᱟ, ᱛᱚ ᱚᱱᱟ ᱫᱚ ᱦᱟᱸᱜ ᱯᱚᱨᱮ ᱛᱤᱧ ᱞᱟᱹᱭ ᱟᱯᱮᱭᱟ ᱦᱟᱸᱜ, ᱚᱱᱟ ᱫᱚ ᱵᱞᱚᱜᱥ ᱵᱷᱤᱰᱤᱭᱳ ᱨᱮ᱾ ᱛᱚ ᱡᱟᱡᱽ ᱠᱚ ᱵᱩᱡᱷᱟᱹᱣ ᱠᱚᱣᱟ ᱠᱤ ᱚᱠᱚᱭ ᱛᱤᱱᱟᱹᱜ ᱪᱮᱦᱨᱟ ᱥᱳᱭ ᱫᱮᱠᱷᱟᱣ ᱠᱟᱫᱟᱭ ᱠᱩᱠᱞᱤ ᱨᱮᱱᱟᱜ ᱵᱮᱥ ᱩᱛᱛᱚᱨ ᱮ ᱪᱮᱫᱟᱜ ᱥᱮ ᱵᱟᱝ ᱱᱤᱛᱚᱜ ᱨᱚᱲ ᱨᱮᱱᱟᱜ ᱩᱱᱟᱹᱜ ᱪᱮᱦᱨᱟ ᱵᱟᱭ ᱟᱸᱡᱚᱢᱚᱜᱼᱟ, ᱪᱮᱫᱟᱜ ᱥᱮ ᱯᱨᱳᱜᱨᱟᱢ ᱠᱟᱱᱟ᱾ ᱨᱮᱱᱴᱟ ᱢᱩᱨᱢᱩ, ᱨᱮᱱᱴᱟ ᱢᱩᱨᱢᱩ, ᱟᱢ ᱚᱠᱟᱨᱮ ᱢᱮᱱᱟᱢᱟ? ᱱᱚᱰᱮ ᱟᱢᱤᱡ ᱡᱚᱴᱟᱣ ᱮ ᱛᱤᱱᱟᱹᱜ ᱵᱷᱤᱲ ᱠᱟᱱᱟ᱾ ᱦᱮᱸ ᱥᱮ? ᱡᱟᱦᱟᱸ ᱨᱮᱜᱮ ᱢᱮᱱᱟᱢᱟ, ᱱᱚᱰᱮ ᱟᱨ ᱱᱤᱛᱚᱜ ᱚᱱᱟ ᱱᱟᱯᱟᱭ ᱱᱟᱯᱟᱭ ᱜᱤᱫᱽᱨᱟᱹ ᱠᱚ ᱟᱵᱚᱨᱮᱱ ᱢᱮᱱᱟᱜ ᱠᱚᱣᱟ ᱱᱟᱦᱟᱜ᱾ ᱦᱮᱸ ᱥᱮ? ᱚᱱᱟᱛᱮ ᱦᱚᱸ᱾ ᱟᱨ ᱱᱩᱠᱩ ᱫᱚ ᱱᱟᱦᱟᱜ ᱡᱚᱛᱚ ᱰᱤᱡᱮ ᱞᱟᱜᱽᱬᱮ ᱮᱱᱮᱡ ᱞᱟᱹᱜᱤᱫ ᱛᱮ ᱨᱮᱰᱤ ᱨᱮ ᱢᱮᱱᱟᱜ ᱠᱚᱣᱟ᱾ ᱛᱚ ᱚᱱᱟ ᱠᱷᱟᱹᱛᱤᱨ ᱛᱮ ᱱᱟᱦᱟᱜ ᱴᱳᱠᱮᱱ ᱠᱚ ᱦᱟᱛᱟᱣ ᱠᱟᱫᱟ᱾ ᱟᱨ ᱴᱳᱠᱮᱱ ᱫᱚ ᱱᱟᱦᱟᱜ ᱱᱚᱰᱮ ᱠᱚ ᱮᱢᱚᱜ ᱠᱟᱱᱟ, ᱚᱱᱟ ᱠᱚᱢᱤᱴᱤᱭᱟᱜ ᱥᱩᱨ ᱨᱮᱜᱮ ᱱᱟᱦᱟᱜ, ᱢᱮᱞᱟ ᱥᱩᱨ ᱨᱮᱜᱮ᱾ ᱛᱚ ᱧᱮᱞ ᱵᱚᱱ ᱴᱳᱠᱮᱱ ᱦᱟᱛᱟᱣ ᱞᱟᱹᱜᱤᱫ ᱠᱚ ᱦᱤᱡᱩᱜ ᱠᱟᱱ ᱛᱟᱵᱚᱱᱟ ᱦᱟᱸᱜ ᱢᱟᱹᱭ ᱜᱤᱫᱽᱨᱟᱹ ᱠᱚ᱾ ᱚᱱᱟ ᱨᱮᱱᱟᱜ ᱦᱮᱸ ᱥᱮ᱾ ᱴᱳᱠᱮᱱ ᱫᱚ ᱱᱟᱦᱟᱜ ᱱᱚᱰᱮ ᱠᱚ ᱦᱟᱛᱟᱣᱮᱫᱼᱟ᱾ ᱟᱨ ᱱᱤᱛᱚᱜ ᱱᱚᱰᱮ ᱢᱮᱱᱟᱜ ᱠᱚᱣᱟ ᱱᱟᱦᱟᱜ᱾ ᱛᱚ ᱱᱚᱜᱼᱚ ᱱᱚᱝᱠᱟ ᱴᱳᱠᱮᱱ ᱠᱚ ᱮᱢᱚᱜ ᱠᱟᱱᱟ᱾ ᱴᱳᱠᱮᱱ ᱵᱚᱱ ᱧᱮᱞ ᱫᱟᱲᱮᱭᱟᱜᱼᱟ᱾ ᱛᱚ ᱱᱚᱜᱼᱚᱭ ᱦᱟᱸᱜ ᱴᱳᱠᱮᱱ᱾ ᱦᱮᱸ ᱥᱮ᱾ ᱦᱮᱞᱳ᱾ ᱞᱟᱭᱤᱵᱷ᱾ ᱢᱟᱰᱟᱯᱟᱲᱟ ᱡᱟᱦᱟᱸ ᱱᱚᱰᱮ ᱟᱨ ᱞᱟᱭᱤᱱ ᱛᱮ ᱱᱤᱛᱚᱜ ᱫᱚ ᱱᱟᱦᱟᱜ ᱠᱚᱱᱴᱮᱥᱴᱮᱱᱴ ᱠᱚ ᱡᱟᱦᱟᱸ ᱛᱤᱱᱟᱹᱜ ᱵᱚᱱ ᱧᱮᱞᱮᱫ ᱠᱚᱣᱟ, ᱛᱚ ᱡᱚᱛᱚ ᱞᱟᱭᱤᱱ ᱛᱮᱠᱚ ᱛᱤᱸᱜᱩ ᱟᱠᱟᱱᱟ᱾ ᱦᱳᱭ, ᱱᱚᱰᱮ ᱠᱷᱚᱡ ᱮᱢ ᱯᱮ᱾ ᱟᱢ ᱞᱚᱜᱚᱱ ᱱᱚᱰᱮ ᱟᱨ ᱯᱮ ᱴᱷᱤᱠᱟᱹ ᱫᱟᱲᱮᱭᱟᱜᱼᱟ, ᱡᱟᱦᱟᱸᱭ ᱯᱮ ᱞᱟᱭᱤᱵᱷ ᱯᱮ ᱧᱮᱞ ᱠᱮᱫ ᱛᱟᱵᱚᱱᱟ, ᱚᱠᱚᱭ ᱮᱢᱟ ᱫᱚᱨᱠᱟᱨ, ᱠᱚᱢᱮᱱᱴ ᱢᱟᱫᱽᱫᱷᱚᱢ ᱛᱮᱯᱮ ᱞᱟᱹᱭ ᱫᱟᱲᱮᱭᱟᱜᱼᱟ᱾ ᱦᱮᱞᱳ᱾ ᱞᱟᱜᱽᱬᱮ ᱰᱤᱡᱮ ᱮᱱᱮᱡ ᱨᱮ ᱡᱟᱦᱟᱸᱭ ᱠᱚ ᱟᱨᱚ ᱵᱷᱟᱜᱽ ᱦᱟᱛᱟᱣ ᱨᱮᱱᱟᱜ ᱢᱚᱱᱮ ᱢᱮᱱᱟᱜᱼᱟ, ᱴᱳᱠᱮᱱ ᱥᱟᱨᱮᱡ ᱟᱠᱟᱱ ᱜᱮᱭᱟ᱾ ᱟᱨᱚ ᱡᱟᱦᱟᱸᱭ ᱠᱚ ᱮᱱᱮᱡ ᱨᱮᱱᱟᱜ ᱢᱚᱱᱮ ᱢᱮᱱᱟᱜ ᱠᱷᱟᱱ ᱱᱚᱰᱮ ᱴᱳᱠᱮᱱ ᱤᱫᱤ ᱢᱟ ᱟᱨ ᱟᱯᱮᱭᱟᱜ ᱧᱩᱛᱩᱢ ᱟᱨ ᱫᱤᱥᱚᱢ ᱯᱮ ᱮᱱᱴᱨᱤ ᱦᱚᱴᱚ ᱠᱟᱜᱼᱟ᱾ ᱟᱨ ᱫᱚᱦᱲᱟ, ᱟᱨ ᱫᱚᱦᱲᱟ ᱵᱟᱝ᱾ ᱦᱮᱞᱳ, ᱦᱮᱞᱳ᱾ ᱱᱚᱣᱟ ᱞᱟᱥᱴ ᱨᱟᱣᱩᱱᱰ ᱛᱟᱦᱮᱸ ᱠᱟᱱᱟ᱾ ᱱᱚᱣᱟ ᱨᱮᱫᱚ ᱠᱩᱞᱤ ᱠᱩᱯᱩᱞᱤ ᱠᱚᱫᱚ ᱵᱟᱝ᱾ ᱱᱚᱣᱟ ᱨᱟᱣᱩᱱᱰ ᱨᱮᱫᱚ ᱠᱩᱯᱩᱞᱤ ᱫᱚ ᱵᱟᱝ ᱛᱟᱦᱮᱱᱟ ᱱᱟᱦᱟᱜ᱾ ᱢᱤᱢᱤᱫ ᱦᱚᱲ ᱠᱟᱛᱮ ᱦᱤᱡᱩᱜ ᱟᱯᱮ ᱟᱨ ᱢᱟᱲᱟᱝ ᱪᱮᱫ ᱞᱮᱠᱟ ᱥᱳ ᱫᱮᱠᱷᱟᱣ ᱠᱟᱛᱮ ᱯᱮ ᱨᱩᱣᱟᱹᱲ ᱞᱮᱱᱟ, ᱚᱱᱠᱟ ᱜᱮᱯᱮ ᱨᱩᱣᱟᱹᱲᱟ᱾ ᱟᱨ ᱱᱚᱣᱟ ᱜᱮ ᱯᱷᱟᱭᱱᱮᱞ ᱨᱟᱣᱩᱱᱰ ᱫᱚ᱾ ᱦᱚᱲ ᱠᱚ ᱛᱟᱵᱚᱱ ᱟᱨ ᱱᱚᱛᱮ ᱦᱟᱸᱜ ᱡᱟᱡᱽ ᱢᱮᱱᱟᱜ ᱠᱚ ᱛᱟᱵᱚᱱᱟ, ᱟᱵᱚᱨᱮᱱ ᱡᱟᱦᱟᱸ ᱥᱤᱞᱮᱠᱥᱚᱱ ᱡᱟᱡᱽ ᱠᱚ ᱱᱟᱦᱟᱜ ᱠᱟᱱᱟ ᱠᱚ᱾ ᱱᱚᱛᱮ ᱦᱚᱸ ᱫᱚᱦᱲᱟ ᱱᱟᱦᱟᱜ ᱯᱷᱟᱭᱱᱮᱞ ᱨᱟᱣᱩᱱᱰ ᱦᱩᱭᱩᱜᱼᱟ᱾ ᱯᱷᱟᱭᱱᱮᱞ ᱨᱟᱣᱩᱱᱰ ᱦᱩᱭ ᱞᱟᱜᱟᱜᱼᱟ᱾ ᱟᱨ ᱱᱤᱛᱚᱜ ᱱᱟᱦᱟᱜ ᱠᱚᱱᱴᱮᱥᱴᱮᱱᱴ ᱫᱚ ᱱᱩᱠᱩ ᱠᱟᱱᱟ ᱠᱚ ᱱᱟᱦᱟᱜ, ᱛᱚ ᱞᱟᱭᱤᱴ ᱯᱨᱚᱵᱞᱮᱢ ᱠᱷᱟᱹᱛᱤᱨ ᱛᱮ ᱟᱨ ᱥᱟᱺᱜᱤᱧ ᱤᱫᱤ ᱠᱷᱟᱹᱛᱤᱨ ᱛᱮ ᱵᱟᱠᱚ ᱧᱮᱞᱚᱜ ᱠᱟᱱᱟ᱾ ᱞᱟᱭᱤᱴ ᱠᱷᱟᱹᱛᱤᱨ ᱛᱮ ᱡᱟᱹᱥᱛᱤ ᱪᱮᱦᱨᱟ ᱵᱟᱠᱚ ᱧᱮᱞᱚᱜ ᱠᱟᱱᱟ ᱦᱟᱸᱜ᱾ ᱯᱷᱟᱭᱱᱟᱞ ᱨᱟᱣᱩᱱᱰ ᱠᱟᱱᱟ ᱟᱨ ᱯᱷᱟᱭᱱᱟᱞ ᱨᱟᱣᱩᱱᱰ ᱨᱮ ᱯᱩᱞᱤᱥ ᱪᱟᱞᱟᱜ ᱠᱟᱱᱟ, ᱧᱮᱞ ᱵᱟᱲᱟ᱾ ᱛᱚ ᱮᱠ ᱠᱮ ᱵᱟᱫ ᱮᱠ ᱠᱚ ᱠᱞᱤᱭᱟᱨ ᱠᱟᱫ ᱠᱚᱣᱟ, ᱟᱨ ᱡᱟᱦᱟᱸᱭ ᱠᱞᱤᱭᱟᱨᱞᱤ ᱢᱮᱱᱟᱜ ᱛᱟᱠᱚᱣᱟ ᱩᱱᱠᱩ ᱦᱩᱰᱤᱧ ᱢᱟᱪᱷᱟ ᱢᱟᱹᱭ ᱦᱚᱸ ᱟᱹᱰᱤ ᱱᱟᱯᱟᱭ ᱜᱮ ᱮᱠᱥᱮᱱ ᱫᱮᱠᱷᱟᱣᱮᱫ ᱛᱟᱵᱚᱱᱟ᱾ ᱦᱮᱞᱳ᱾ ᱥᱳᱱᱟᱢᱩᱱᱤ ᱦᱮᱢᱵᱨᱚᱢ᱾ ᱥᱳᱱᱟᱢᱩᱱᱤ ᱦᱮᱢᱵᱨᱚᱢ, ᱟᱢ ᱡᱟᱦᱟᱸ ᱨᱮᱜᱮ ᱢᱮᱱᱟᱢᱟ, ᱚᱸᱰᱮ ᱠᱚᱨᱟᱣ ᱢᱮ, ᱵᱟᱹᱵᱩ, ᱯᱷᱳᱱ ᱠᱟᱛᱮ ᱚᱸᱰᱮ ᱪᱟᱞᱟᱣ ᱦᱤᱡᱩᱜᱼᱟ᱾ ᱛᱚ ᱥᱟᱣᱩᱱᱰ ᱠᱚ ᱡᱟᱹᱥᱛᱤ ᱟᱸᱡᱚᱢᱚᱜ ᱠᱟᱱ ᱜᱮᱭᱟ ᱱᱟᱦᱟᱜ᱾ ᱵᱟᱹᱵᱩ, ᱯᱷᱳᱱ ᱠᱟᱛᱮ ᱪᱟᱞᱟᱣ ᱦᱤᱡᱩᱜᱼᱟ᱾ ᱦᱮᱞᱳ᱾ ᱡᱟᱦᱟᱸ ᱛᱤᱱᱟᱹᱜ ᱠᱮᱱᱰᱤᱰᱮᱴ ᱮᱥᱮᱱ ᱠᱚ ᱫᱮᱠᱷᱟᱣ ᱠᱟᱱᱟ, ᱴᱳᱠᱮᱱ ᱟᱞᱚᱯᱮ ᱟᱫ ᱛᱟᱯᱮᱭᱟ᱾ ᱴᱳᱠᱮᱱ ᱟᱞᱚᱯᱮ ᱟᱫ ᱛᱟᱯᱮᱭᱟ᱾ ᱚᱱᱟ ᱨᱮᱜᱮ ᱟᱯᱮ ᱫᱚ ᱡᱤᱨᱟᱹᱣ ᱦᱩᱭᱩᱜᱼᱟ᱾ ᱧᱮᱞᱟᱯᱮ ᱴᱳᱠᱮᱱ ᱟᱞᱚ ᱧᱩᱨᱩᱜ ᱢᱟ ᱟᱨ ᱟᱞᱚ ᱟᱫᱚᱜ ᱛᱟᱯᱮ ᱢᱟ᱾ ᱟᱨ 10ᱴᱤ ᱜᱟᱱ ᱴᱳᱠᱮᱱ ᱥᱟᱨᱮᱡ ᱟᱠᱟᱱᱟ᱾ ᱟᱨ ᱡᱟᱦᱟᱸᱭ ᱠᱚ ᱟᱜᱟᱨ ᱵᱟᱦᱟ ᱦᱟᱛᱟᱣ ᱨᱮᱱᱟᱜ ᱢᱚᱱᱮ ᱢᱮᱱᱟᱜᱼᱟ, ᱛᱟᱦᱞᱮ ᱥᱟᱨᱮᱡ ᱟᱠᱟᱱᱟ, ᱟᱯᱮ ᱴᱳᱠᱮᱱ ᱦᱟᱛᱟᱣ ᱠᱟᱛᱮ ᱧᱤᱫᱟᱹ ᱞᱟᱜᱽᱬᱮ ᱮᱱᱮᱡ ᱨᱮᱱᱟᱜ ᱵᱷᱟᱹᱜᱤ ᱵᱮᱱᱟᱣ ᱢᱟ᱾ ᱱᱤᱭᱟᱹ ᱯᱚᱨᱮ ᱧᱤᱫᱟᱹ ᱞᱟᱜᱽᱬᱮ ᱮᱛᱚᱦᱚᱵᱚᱜᱼᱟ᱾ ᱟᱨ ᱡᱟᱦᱟᱸᱭ ᱠᱚ ᱵᱟᱯᱮ ᱦᱟᱛᱟᱣ ᱟᱠᱟᱫᱼᱟ, ᱟᱯᱮ ᱞᱚᱜᱚᱱ ᱞᱚᱜᱚᱱ ᱴᱳᱠᱮᱱ ᱦᱟᱛᱟᱣ ᱨᱮᱱᱟᱜ ᱯᱮ ᱪᱮᱥᱴᱟᱭᱟ᱾ ᱴᱳᱠᱮᱱ ᱢᱟᱛᱨᱚ 10ᱴᱤ ᱜᱟᱱ ᱥᱟᱨᱮᱡ ᱟᱠᱟᱱᱟ᱾ ᱡᱟᱦᱟᱸᱭ ᱠᱚ ᱤᱪᱪᱷᱩᱠ ᱢᱮᱱᱟᱜ ᱠᱚᱣᱟ, ᱴᱳᱠᱮᱱ ᱤᱫᱤ ᱢᱟ ᱟᱨ ᱟᱯᱮᱭᱟᱜ ᱧᱩᱛᱩᱢ ᱟᱨ ᱫᱤᱥᱚᱢ ᱮᱢ ᱨᱮᱭᱟᱜ ᱯᱮ ᱪᱟᱞᱟᱣᱟ᱾ ᱨᱮᱝᱠᱟ ᱢᱩᱨᱢᱩ, ᱨᱮᱝᱠᱟ ᱢᱩᱨᱢᱩ, ᱟᱢ ᱡᱟᱦᱟᱸ ᱨᱮᱜᱮ ᱢᱮᱱᱟᱢᱟ, ᱩᱱᱤ ᱚᱠᱚᱭᱴᱟᱜ ᱡᱚᱴᱟᱣ ᱯᱷᱳᱱ ᱮᱫ, ᱟᱢ ᱞᱚᱜᱚᱱ ᱛᱮ ᱞᱚᱜᱚᱱᱮᱢ ᱦᱮᱡ ᱥᱮᱴᱮᱨᱚᱜᱼᱟ᱾ ᱨᱮᱝᱠᱟ ᱢᱩᱨᱢᱩ, ᱨᱮᱝᱠᱟ ᱢᱩᱨᱢᱩ, ᱩᱱᱤ ᱡᱚᱴᱟᱣ ᱚᱠᱚᱭᱴᱟᱜ ᱯᱷᱳᱱ ᱛᱚᱞᱟᱥ ᱮᱫ, ᱟᱢ ᱞᱚᱜᱚᱱᱮᱢ ᱦᱮᱡ ᱥᱮᱴᱮᱨᱚᱜᱼᱟ᱾ ᱰᱤᱡᱮ ᱞᱟᱜᱽᱬᱮ ᱮᱱᱮᱡ ᱞᱟᱹᱜᱤᱫ ᱴᱳᱠᱮᱱ ᱫᱚ ᱧᱟᱢᱚᱜ ᱠᱟᱱ ᱜᱮᱭᱟ᱾ ᱡᱟᱦᱟᱸᱭ ᱠᱚ ᱡᱩᱫᱤ ᱱᱤᱛᱚᱜ ᱦᱟᱹᱵᱤᱡ ᱴᱳᱠᱮᱱ ᱟᱹᱣᱨᱤ ᱵᱚᱱ ᱦᱟᱛᱟᱣᱟ, ᱠᱚᱢᱤᱴᱤ ᱨᱮ ᱦᱮᱡ ᱠᱟᱛᱮ ᱴᱳᱠᱮᱱ ᱵᱚᱱ ᱤᱫᱤ ᱢᱟ᱾ ᱛᱚ ᱡᱟᱦᱟᱸ ᱞᱮᱠᱟ ᱜᱮ ᱪᱟᱵᱟᱜᱼᱟ, ᱤᱱᱟᱹ ᱯᱚᱨᱮ ᱰᱤᱡᱮ ᱞᱟᱜᱽᱬᱮ ᱮᱱᱮᱡ ᱮᱛᱚᱦᱚᱵᱚᱜᱼᱟ᱾ ᱱᱤᱭᱟᱹ ᱫᱚ ᱪᱟᱵᱟ ᱯᱚᱨᱮ ᱰᱤᱡᱮ ᱞᱟᱜᱽᱬᱮ ᱮᱱᱮᱡ, ᱡᱟᱦᱟᱸ ᱟᱵᱚ ᱰᱤᱡᱮ ᱫᱷᱟᱢᱟᱠᱟ ᱵᱚᱱ ᱮᱦᱚᱵ ᱮᱫᱟ, ᱚᱱᱟ ᱵᱚᱱ ᱮᱛᱚᱦᱚᱵᱟ᱾ ᱪᱟᱵᱟᱭᱮᱱᱟ᱾ ᱢᱟ ᱛᱟᱲᱟᱢ ᱤᱫᱤ ᱢᱮ᱾ ᱟᱹᱰᱤ ᱮᱱ ᱢᱚᱠᱟ ᱨᱮ ᱯᱟᱞᱮᱱ ᱥᱮᱨᱮᱧ ᱢᱩᱪᱟᱹᱫ ᱮᱱᱟ᱾ ᱱᱤᱝᱠᱟ ᱫᱚ ᱦᱩᱭ ᱜᱚᱫᱚᱜ ᱜᱮᱭᱟ᱾ ᱥᱮᱨᱮᱧ ᱦᱚᱸ ᱟᱹᱰᱤ ᱥᱚᱠᱛᱚ ᱛᱟᱦᱮᱸ ᱠᱟᱱᱟ ᱟᱨ ᱫᱮᱠᱷᱟᱣ ᱟᱹᱰᱤ ᱱᱟᱯᱟᱭ ᱜᱮ ᱪᱟᱞᱟᱜ ᱠᱟᱱᱟ᱾ ᱟᱹᱰᱤ ᱛᱟᱜᱲᱟ ᱵᱮᱱ ᱫᱮᱠᱷᱟᱣ ᱟᱯᱮ ᱫᱚ ᱟᱯᱮᱭᱟᱜ ᱥᱳ ᱫᱮᱠᱷᱟᱣ ᱨᱮ ᱛᱟᱦᱮᱱ ᱯᱮ᱾ ᱞᱟᱜᱽᱬᱮ ᱮᱱᱮᱡ᱾ ᱰᱤᱡᱮ ᱞᱟᱜᱽᱬᱮ ᱮᱱᱮᱡ ᱨᱮᱱᱟᱜ ᱴᱳᱠᱮᱱ ᱫᱚ ᱧᱟᱢᱚᱜ ᱠᱟᱱ ᱜᱮᱭᱟ᱾ ᱡᱟᱦᱟᱸᱭ ᱠᱚ ᱡᱩᱫᱤ ᱱᱤᱛᱚᱜ ᱦᱟᱹᱵᱤᱡ ᱴᱳᱠᱮᱱ ᱟᱹᱣᱨᱤ ᱯᱮ ᱦᱟᱛᱟᱣᱟ, ᱠᱚᱢᱤᱴᱤ ᱨᱮ ᱦᱮᱡ ᱠᱟᱛᱮ ᱴᱳᱠᱮᱱ ᱯᱮ ᱤᱫᱤ ᱫᱟᱲᱮᱭᱟᱜᱼᱟ᱾ ᱦᱟᱸᱰᱮ ᱧᱮᱞᱮᱫ ᱢᱮ ᱠᱚ᱾ ᱱᱚᱣᱟ ᱯᱷᱮᱥᱚᱱ ᱥᱳ ᱪᱟᱵᱟ ᱯᱚᱨᱮ ᱫᱚ ᱰᱤᱡᱮ ᱞᱟᱜᱽᱬᱮ ᱮᱱᱮᱡ ᱟᱹᱰᱤ ᱩᱥᱟᱹᱨᱟ ᱮᱦᱚᱵᱚᱜᱼᱟ᱾ ᱚᱱᱟ ᱠᱷᱟᱹᱛᱤᱨ ᱡᱟᱦᱟᱸᱭ ᱠᱚ ᱡᱩᱫᱤ ᱱᱤᱛᱚᱜ ᱦᱟᱹᱵᱤᱡ ᱰᱤᱡᱮ ᱞᱟᱜᱽᱬᱮ ᱮᱱᱮᱡ ᱞᱟᱹᱜᱤᱫ ᱴᱳᱠᱮᱱ ᱟᱹᱣᱨᱤ ᱵᱚᱱ ᱦᱟᱛᱟᱣᱟ, ᱩᱥᱟᱹᱨᱟ ᱯᱟᱱᱰᱟᱞ ᱨᱮ ᱦᱮᱡ ᱠᱟᱛᱮ ᱴᱳᱠᱮᱱ ᱵᱚᱱ ᱦᱟᱛᱟᱣ ᱢᱟ᱾ ᱡᱟᱦᱟᱸᱭ ᱠᱚ ᱠᱷᱮᱞ ᱨᱮᱱᱟᱜ ᱤᱪᱪᱷᱟ ᱛᱟᱯᱮ ᱢᱮᱱᱟᱜᱼᱟ, ᱮᱱᱠᱷᱟᱱ ᱵᱮᱱᱟ ᱵᱮᱨᱮ ᱠᱷᱮᱞ ᱯᱮ ᱫᱟᱲᱮᱭᱟᱜᱼᱟ᱾ ᱟᱨ ᱪᱟᱵᱟᱭᱮᱱᱟ᱾ ᱵᱮᱱᱟ ᱵᱮᱨᱮ᱾ ᱚᱯᱟᱨᱮᱴᱚᱨ ᱥᱟᱨ, ᱪᱟᱹᱞᱩᱭ ᱯᱮ᱾ ᱟᱨ ᱞᱟᱭᱤᱱ ᱞᱟᱜᱟᱣ ᱠᱟᱱᱟ, ᱵᱮᱱᱟ ᱵᱮᱨᱮ᱾ ᱟᱨ ᱠᱤᱪᱷᱩ ᱠᱚᱱᱰᱟᱠᱴᱚᱨ ᱵᱟᱹᱠᱤ ᱢᱮᱱᱟᱜ ᱠᱚᱣᱟ, ᱵᱟᱨᱭᱟ ᱜᱟᱱ ᱯᱟᱞᱮ᱾ ᱯᱩᱨᱟᱹ ᱯᱩᱨᱟᱹ᱾ ᱯᱟᱱᱰᱟᱞ ᱨᱮ ᱡᱟᱦᱟᱸ ᱛᱤᱱᱟᱹᱜ ᱜᱮᱯᱮ ᱛᱤᱸᱜᱩ ᱟᱠᱟᱱᱟ, ᱫᱟᱭᱟ ᱠᱟᱛᱮ ᱯᱮ ᱥᱟᱭᱤᱰ ᱧᱚᱜᱚᱜᱼᱟ᱾ ᱯᱟᱱᱰᱟᱞ ᱛᱟᱞᱟ ᱨᱮ ᱡᱟᱦᱟᱸ ᱛᱤᱱᱟᱹᱜ ᱜᱮᱯᱮ ᱛᱤᱸᱜᱩ ᱟᱠᱟᱱᱟ, ᱫᱟᱭᱟ ᱠᱟᱛᱮ ᱯᱮ ᱥᱟᱭᱤᱰ ᱧᱚᱜᱚᱜᱼᱟ᱾ ᱱᱚᱣᱟ ᱯᱩᱨᱟᱹ ᱨᱮᱠᱚᱨᱰᱚᱜ ᱠᱟᱱᱟ ᱛᱚ᱾ 14 ᱡᱚᱱ ᱠᱚ ᱧᱮᱞᱮᱫᱼᱟ᱾ ᱥᱟᱹᱲᱤ ᱧᱩᱨᱮᱱ ᱛᱟᱭᱟ ᱥᱚᱸᱰᱮ ᱜᱟᱹᱰᱤ ᱮᱴᱟᱜ ᱞᱮᱠᱟ ᱢᱮᱱᱟᱜᱼᱟ᱾ ᱟᱨ ᱞᱟᱭᱤᱵᱷ ᱪᱟᱞᱟᱜ ᱠᱟᱱᱟ ᱥᱮ? ᱰᱤᱡᱮ ᱞᱟᱜᱽᱲᱮ ᱮᱱᱮᱡ ᱞᱟᱹᱜᱤᱫ ᱡᱟᱦᱟᱸᱭ ᱠᱚ ᱡᱩᱫᱤ ᱱᱤᱛᱚᱜ ᱦᱟᱹᱵᱤᱡ ᱴᱳᱠᱮᱱ ᱟᱹᱣᱨᱤ ᱯᱮ ᱦᱟᱛᱟᱣᱟ, ᱟᱹᱰᱤ ᱩᱥᱟᱹᱨᱟ ᱦᱮᱡ ᱠᱟᱛᱮ ᱚᱠᱚᱭ ᱠᱚ ᱴᱳᱠᱮᱱ ᱯᱮ ᱤᱫᱤᱭᱟ᱾ ᱟᱨ ᱚᱠᱚᱭ ᱠᱚ ᱪᱚᱭᱮᱥ ᱠᱚ ᱱᱚᱰᱮ ᱦᱟᱸᱜ ᱜᱟᱞᱢᱟᱨᱟᱣ ᱪᱟᱞᱟᱜ ᱠᱟᱱᱟ᱾ ᱟᱹᱰᱤ ᱩᱥᱟᱹᱨᱟ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱚᱡᱽ ᱠᱚᱣᱟᱜ ᱪᱮᱫ ᱚᱯᱤᱱᱤᱭᱚᱱ ᱪᱟᱞᱟᱜ ᱠᱟᱱᱟ ᱱᱚᱰᱮ ᱟᱨ ᱪᱮᱫ ᱚᱯᱤᱱᱤᱭᱚᱱ ᱠᱚ ᱮᱢᱟ, ᱚᱠᱚᱭ ᱠᱚ ᱥᱤᱞᱮᱠᱥᱚᱱ ᱮ ᱠᱟᱱᱟ, ᱚᱱᱟ ᱨᱮᱱᱟᱜ ᱚᱯᱤᱱᱤᱭᱚᱱ ᱱᱚᱰᱮ ᱪᱟᱞᱟᱜ ᱠᱟᱱᱟ᱾ ᱩᱱᱠᱩ ᱡᱚᱡᱽ ᱠᱚ ᱧᱮᱞ ᱠᱟᱛᱮ ᱟᱯᱮ ᱜᱟᱞᱢᱟᱨᱟᱣ ᱥᱟᱢᱟᱝ ᱨᱮ ᱞᱟᱭᱤᱵᱷ ᱨᱮ ᱫᱮᱠᱷᱟᱣ ᱟᱯᱮ ᱠᱟᱱᱟ᱾ ᱯᱟᱱᱰᱟᱞ ᱨᱮ ᱦᱮᱡ ᱠᱟᱛᱮ ᱚᱠᱚᱭ ᱱᱟᱜ ᱥᱤᱞᱮᱠᱥᱚᱱᱚᱜ ᱠᱟᱱᱟ᱾ ᱟᱯᱮᱭᱟᱜ ᱴᱳᱠᱮᱱ ᱚᱱᱟ ᱦᱟᱸᱜ ᱰᱤᱥᱠᱟᱥᱚᱱ ᱪᱟᱞᱟᱜ ᱠᱟᱱᱟ᱾ ᱛᱚ ᱧᱮᱞ ᱯᱮ, ᱱᱤᱛᱚᱜ ᱦᱚᱸ ᱥᱤᱞᱮᱠᱥᱚᱱ ᱨᱮᱭᱟᱜ ᱰᱤᱥᱤᱡᱚᱱ ᱪᱟᱞᱟᱜ ᱠᱟᱱᱟ᱾ ᱱᱩᱠᱩ ᱰᱤᱥᱤᱡᱚᱱ ᱮᱫᱟ ᱠᱚ᱾ ᱟᱨ ᱱᱤᱛᱚᱜ ᱚᱠᱚᱭ ᱱᱚᱣᱟ ᱰᱨᱮᱥᱤᱝ ᱴᱮᱵᱩᱞ ᱦᱚᱠᱫᱟᱨ ᱦᱩᱭᱩᱜ ᱠᱟᱱᱟ, ᱯᱷᱮᱥᱚᱱ ᱥᱳ, ᱛᱚ ᱚᱱᱟ ᱵᱚ ᱧᱮᱞ ᱧᱟᱢᱮᱭᱟ᱾ ᱠᱤᱪᱷᱩ ᱜᱷᱟᱹᱲᱤᱡ ᱞᱟᱭᱤᱵᱷ ᱨᱮ ᱡᱩᱲᱟᱹᱣ ᱛᱟᱦᱮᱱ ᱠᱟᱱᱟ᱾ ᱫᱚᱨᱥᱚᱠ ᱠᱚ᱾ ᱛᱟᱨᱯᱚᱨᱮ ᱱᱩᱠᱩ ᱦᱚᱸ ᱡᱟᱦᱟᱸ ᱰᱤᱡᱮ ᱞᱟᱜᱽᱬᱮ ᱮᱱᱮᱡ ᱨᱮᱱᱟᱜ ᱱᱩᱠᱩ ᱴᱳᱠᱮᱱ ᱠᱚ ᱦᱟᱛᱟᱣᱟ᱾ ᱟᱨ ᱴᱳᱠᱮᱱ ᱮᱢᱚᱜ ᱠᱚᱲᱟ ᱫᱚ ᱱᱩᱠᱩ᱾ ᱱᱩᱠᱩ ᱚᱱᱟ ᱴᱳᱠᱮᱱ ᱠᱚ ᱦᱟᱛᱟᱣ ᱠᱟᱜ ᱟᱨ ᱪᱮᱫ ᱞᱮᱠᱟ? ᱴᱷᱤᱠ ᱜᱮᱭᱟ ᱥᱮ? ᱴᱳᱠᱮᱱ ᱛᱤᱱᱟᱹᱜ ᱮᱢ ᱟᱹᱠᱷᱨᱤᱧ ᱠᱮᱜᱼᱟ, ᱴᱳᱠᱮᱱ? ᱴᱳᱠᱮᱱ? ᱦᱳᱭ᱾ ᱱᱤᱛᱚᱜ 110 ᱴᱟᱠᱟ ᱟᱹᱠᱷᱨᱤᱧ ᱠᱟᱱᱟ᱾ 110 ᱴᱟᱠᱟ ᱟᱹᱠᱷᱨᱤᱧ ᱟᱠᱟᱫ? ᱦᱳᱭ᱾ ᱟᱪᱪᱷᱟ᱾ ᱛᱟᱦᱚᱞᱮ ᱟᱹᱰᱤ ᱠᱚᱢ ᱜᱮᱠᱚ ᱮᱱᱮᱡᱟ ᱥᱮ ᱪᱮᱫ? ᱦᱳᱭ, ᱠᱚᱢ ᱧᱚᱜ ᱠᱟᱱ ᱜᱮᱭᱟ᱾ ᱠᱚᱢ ᱧᱚᱜ ᱜᱮ ᱵᱩᱡᱷᱟᱹᱜ ᱠᱟᱱᱟ ᱛᱚ? ᱦᱮᱸ᱾ ᱦᱳᱭ᱾ ᱛᱚ ᱟᱨ ᱱᱤᱛᱚᱜ ᱟᱞᱮ ᱥᱤᱞᱮᱠᱥᱚᱱ ᱪᱟᱞᱟᱜ, ᱟᱯᱮᱭᱟᱜ ᱥᱤᱞᱮᱠᱥᱚᱱ ᱪᱮᱫ ᱞᱮᱠᱟ ᱚᱯᱤᱱᱤᱭᱚᱱ? ᱡᱟᱦᱟᱸ ᱠᱩᱲᱤ ᱦᱚᱯᱚᱱ ᱠᱚ ᱱᱤᱛᱚᱜ ᱦᱟᱹᱵᱤᱡ ᱰᱤᱡᱮ ᱞᱟᱜᱽᱬᱮ ᱮᱱᱮᱡ ᱨᱮᱱᱟᱜ ᱴᱳᱠᱮᱱ ᱵᱟᱯᱮ ᱦᱟᱛᱟᱣ ᱟᱠᱟᱫ, ᱡᱩᱫᱤ ᱤᱪᱪᱷᱩᱠ ᱢᱮᱱᱟᱜᱼᱟ ᱰᱤᱡᱮ ᱞᱟᱜᱽᱬᱮ ᱮᱱᱮᱡ ᱨᱮ ᱵᱷᱟᱜᱽ ᱦᱟᱛᱟᱣ ᱨᱮᱱᱟᱜ, ᱮᱱᱠᱷᱟᱱ ᱟᱹᱰᱤ ᱩᱥᱟᱹᱨᱟ ᱯᱟᱱᱰᱟᱞ ᱨᱮ ᱦᱮᱡ ᱠᱟᱛᱮ ᱟᱯᱮᱭᱟᱜ ᱧᱩᱛᱩᱢ ᱯᱮ ᱮᱱᱴᱨᱤᱭᱟ ᱟᱨ ᱴᱳᱠᱮᱱ ᱯᱮ ᱤᱫᱤᱭᱟ᱾ ᱡᱟᱦᱟᱸ ᱛᱤᱱᱟᱹᱜ ᱦᱚᱲ ᱠᱚ ᱚᱲᱟᱜ ᱫᱚ ᱚᱱᱟ ᱵᱷᱤᱛᱟᱹᱨ ᱫᱚ ᱟᱞᱚᱯᱮ ᱵᱚᱞᱚ ᱦᱚᱪᱚ ᱟᱠᱚᱣᱟ᱾ ᱟᱨ ᱠᱟᱹᱡ ᱥᱟᱭᱤᱰ ᱨᱮ ᱠᱟᱹᱡ ᱪᱟᱞᱟᱣ ᱦᱩᱭᱩᱜᱼᱟ ᱱᱚᱛᱮ᱾ ᱪᱮᱫ ᱜᱚ? ᱪᱮᱫ ᱞᱮᱠᱟ? ᱯᱩᱨᱟᱹ ᱵᱷᱤᱰᱤᱭᱳ ᱨᱮ ᱢᱮᱱᱟᱜ ᱠᱤᱱᱟ᱾ ᱞᱟᱭᱤᱵᱷ ᱨᱮ ᱪᱟᱞᱟᱜ ᱠᱟᱱᱟ ᱜᱚ᱾ ᱴᱷᱤᱠ ᱜᱮᱭᱟ᱾ ᱪᱮᱫ ᱜᱚ, ᱪᱮᱫ ᱞᱮᱠᱟ ᱵᱤᱱ ᱵᱩᱡᱷᱟᱹᱣᱮᱫᱼᱟ ᱟᱹᱵᱤᱱ? ᱯᱷᱮᱥᱚᱱ ᱥᱳ ᱦᱩᱭᱩᱜ ᱠᱟᱱᱟ᱾ ᱴᱳᱠᱮᱱ ᱱᱚᱢᱵᱚᱨ 6᱾ ᱦᱳᱭ, ᱦᱳᱭ, ᱴᱷᱤᱠ ᱜᱮᱭᱟ᱾ ᱴᱳᱠᱮᱱ ᱱᱚᱢᱵᱚᱨ 6᱾ ᱞᱮᱠᱟᱱ ᱠᱚ ᱵᱷᱤᱲ ᱠᱟᱱᱟ᱾ ᱦᱳᱭ, ᱦᱳᱭ᱾ ᱱᱟᱯᱟᱭ ᱜᱮᱞᱤᱧ ᱵᱩᱡᱷᱟᱹᱣᱮᱫᱼᱟ᱾ ᱴᱷᱤᱠ, ᱴᱷᱤᱠ᱾ ᱱᱟᱯᱟᱭ᱾ ᱯᱷᱮᱥᱚᱱ ᱥᱳ ᱨᱤᱱᱤᱡ ᱴᱳᱠᱮᱱ ᱱᱚᱢᱵᱚᱨ 6᱾ ᱵᱷᱤᱲ ᱠᱟᱱᱟ, ᱠᱟᱞᱟ ᱢᱟ ᱱᱚᱝᱠᱟ᱾ ᱟᱹᱵᱤᱱ ᱠᱚᱢᱤᱴᱤ ᱨᱮᱵᱤᱱ ᱦᱤᱡᱩᱜᱼᱟ᱾ ᱦᱳᱭ, ᱦᱳᱭ᱾ ᱫᱤᱥᱚᱢ ᱥᱚᱨ ᱨᱮᱱᱟᱜ ᱥᱟᱯᱳᱨᱴ ᱠᱟᱱᱟ, ᱠᱚᱲᱟ ᱥᱮᱫ ᱯᱟᱦᱴᱟ ᱥᱮᱫ ᱠᱷᱚᱱᱟᱜ᱾ ᱥᱟᱭ ᱥᱟᱭ ᱥᱟᱨᱦᱟᱣ ᱵᱤᱱ ᱪᱟᱞᱮᱜᱼᱟ᱾ ᱦᱳᱭ᱾ ᱦᱳᱭ, ᱦᱳᱭ᱾ ᱛᱚ, ᱧᱮᱞ ᱯᱮ ᱛᱟᱵᱚᱱ, ᱟᱨ ᱥᱟᱱᱟᱢ, ᱥᱟᱱᱟᱢ ᱦᱚᱸᱞᱮ ᱪᱮᱥᱴᱟᱭᱟ ᱠᱤ ᱯᱨᱳᱜᱨᱟᱢ ᱞᱮ ᱫᱚᱦᱚᱭᱟ᱾ ᱦᱳᱭ, ᱦᱳᱭ᱾ ᱤᱱᱟᱹ ᱠᱚᱨᱮ ᱢᱮᱱ ᱛᱮᱞᱤᱧ ᱢᱮᱱ᱾ ᱦᱳᱭ᱾ ᱛᱚ, ᱡᱚᱛᱚ ᱠᱚ ᱵᱟᱲᱟᱭᱟ, ᱟᱨ ᱱᱚᱣᱟ ᱯᱷᱮᱥᱚᱱ ᱥᱳ ᱱᱟᱦᱟᱜ ᱱᱤᱛᱚᱜ ᱫᱚ ᱰᱤᱡᱮ ᱞᱟᱜᱽᱬᱮ ᱮᱱᱮᱡ ᱦᱩᱭᱩᱜᱼᱟ᱾ ᱟᱨ ᱟᱹᱰᱤ ᱟᱹᱰᱤ ᱥᱟᱨᱦᱟᱣ ᱠᱚ ᱪᱟᱞ ᱠᱮᱜᱼᱟ ᱟᱵᱚ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱨᱮ, ᱠᱚᱲᱟᱥᱳᱞ ᱠᱚᱢᱤᱴᱤ ᱠᱚᱲᱟ ᱠᱚ ᱠᱤᱪᱷᱩ ᱜᱟᱱ᱾ ᱟᱹᱵᱤᱱ ᱠᱚᱢᱤᱴᱤ ᱨᱮᱵᱤᱱ ᱦᱤᱡᱩᱜᱼᱟ᱾ ᱯᱷᱮᱥᱚᱱ ᱥᱳ ᱞᱟᱹᱜᱤᱫ ᱛᱮ ᱟᱨᱚ ᱛᱤᱱᱟᱹᱜ ᱠᱚ ᱟᱬᱜᱚᱱ ᱠᱟᱱᱟ ᱦᱟᱸᱜ᱾ ᱟᱨ ᱚᱠᱚᱭ ᱱᱟᱦᱟᱜ ᱡᱤᱛᱠᱟᱹᱨ ᱠᱟᱱᱟ ᱥᱮ ᱚᱠᱚᱭ ᱯᱨᱟᱭᱤᱡᱽ ᱮ ᱯᱟᱲᱟᱣᱮᱜᱼᱟ, ᱛᱚ ᱧᱟᱢᱮᱜᱼᱟᱭ, ᱚᱱᱟ ᱦᱤᱥᱟᱹᱵ ᱛᱮ ᱱᱚᱰᱮ ᱠᱚ ᱥᱤᱞᱮᱠᱥᱚᱱᱮᱫ ᱠᱚᱣᱟ ᱱᱟᱦᱟᱜ᱾ ᱦᱳᱭ᱾ ᱛᱚ ᱱᱩᱭ ᱯᱟᱞᱮ ᱠᱚ ᱥᱤᱞᱮᱠᱥᱚᱱ ᱠᱮᱫᱮᱭᱟ᱾ 6 ᱱᱚᱢᱵᱚᱨ᱾ ᱰᱨᱮᱥᱤᱝ, 6 ᱱᱚᱢᱵᱚᱨ ᱡᱟᱦᱟᱸ ᱵᱮᱱ ᱧᱮᱞ ᱞᱮᱫᱮᱭᱟ ᱱᱟᱦᱟᱜ ᱰᱨᱮᱥᱤᱝ ᱴᱮᱵᱩᱞ ᱨᱮ, ᱩᱱᱤ ᱠᱚ ᱪᱚᱭᱮᱥ ᱠᱮᱫᱮᱭᱟ᱾ ᱟᱫᱚ ᱠᱟᱹᱴᱤᱡ ᱥᱟᱣᱟᱞ ᱠᱚ ᱠᱟᱹᱴᱤᱡ ᱠᱩᱞᱤ ᱵᱟᱲᱟ ᱠᱚ ᱨᱮᱦᱚᱸ ᱠᱟᱹᱴᱤᱡ᱾ ᱦᱳᱭ, ᱦᱳᱭ᱾ ᱦᱳᱭ, ᱟᱫᱚ ᱩᱱᱠᱩ ᱠᱚᱫᱚ ᱠᱚ ᱦᱮᱸ᱾ ᱜᱚᱴᱟ ᱤᱭᱟᱹ ᱠᱚᱵᱮᱱ᱾ ᱵᱟᱝᱟ, ᱪᱟᱞᱟᱜ ᱠᱟᱱᱟ ᱠᱚ᱾ ᱟᱹᱞᱤᱧ ᱠᱮᱢᱮᱨᱟ ᱧᱚᱜ ᱠᱟᱹᱞᱤᱧ᱾ ᱵᱟᱝᱟ, ᱦᱳᱭ᱾ ᱴᱷᱤᱠᱟᱹ ᱞᱤᱧᱟ ᱥᱮ? ᱵᱟᱝᱟ, ᱵᱟᱝᱟ, ᱯᱩᱨᱟᱹ, ᱯᱩᱨᱟᱹ ᱠᱚ ᱴᱷᱤᱠᱟᱹ ᱵᱤᱱᱟ᱾ ᱪᱮᱫ ᱵᱤᱱ ᱢᱮᱛᱟ ᱠᱚᱣᱟ ᱟᱞᱮᱨᱮᱱ ᱵᱷᱤᱭᱩᱣᱟᱨᱥ ᱠᱚ? ᱦᱮᱸ? ᱟᱞᱮᱨᱮᱱ ᱵᱷᱤᱭᱩᱣᱟᱨᱥ ᱠᱚ᱾ ᱚᱱᱟ ᱛᱮᱞᱤᱧ ᱢᱮᱱᱟ᱾ ᱚᱸᱰᱮ ᱚᱵᱤᱱ᱾ ᱚᱱᱠᱟ᱾ ᱨᱮᱰᱤ? ᱦᱮᱸ, ᱢᱟ᱾ Hello, hello. ᱞᱟᱹᱭ ᱵᱤᱱ᱾ ᱚᱱᱠᱟ ᱯᱨᱳᱜᱨᱟᱢ ᱞᱮ ᱯᱷᱮᱥᱚᱱ ᱥᱳ᱾ ᱦᱮᱸ᱾ ᱟᱞᱮ ᱤᱭᱟᱹ ᱯᱷᱮᱥᱚᱱ ᱥᱳ ᱨᱮ ᱡᱟᱦᱟᱸᱭ ᱯᱷᱟᱥᱴ ᱮ ᱦᱮᱡ ᱮᱱᱟ, ᱧᱮᱞᱟᱯᱮ᱾ ᱩᱱᱤᱭᱟᱜ ᱧᱩᱛᱩᱢ ᱫᱚ ᱵᱟᱞᱮ ᱜᱟᱱᱟ᱾ ᱚᱱᱟ ᱨᱮᱱᱟᱜ ᱥᱤᱠᱟᱹᱛ ᱯᱮ ᱮᱢᱟ᱾ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚ ᱞᱮᱭᱟ ᱱᱟᱜ᱾ ᱦᱳᱭ᱾ ᱢᱤᱢᱤᱫᱴᱟᱝ ᱟᱹᱛᱩ ᱨᱮᱯᱮ ᱵᱟᱲᱟᱭ ᱦᱚᱪᱚ ᱞᱮᱭᱟ᱾ ᱩᱱᱤᱭᱟᱜ ᱧᱩᱛᱩᱢ ᱫᱚ ᱪᱷᱳᱴᱳ ᱢᱳᱴᱳ ᱯᱨᱳᱜᱨᱟᱢ ᱞᱮ ᱫᱚᱦᱚ ᱫᱤᱵᱽᱭᱟ ᱥᱟᱞᱩ ᱢᱟᱨᱰᱤ᱾ KSA ᱠᱚᱲᱟᱥᱳᱞ ᱠᱷᱚᱱ᱾ ᱦᱮᱸ᱾ ᱴᱷᱤᱠ ᱜᱮᱭᱟ, ᱱᱚᱰᱮ ᱫᱚ ᱢᱤᱫᱴᱟᱝ ᱪᱷᱳᱴᱳ ᱢᱳᱴᱳ ᱯᱨᱳᱜᱨᱟᱢ ᱠᱟᱱ ᱛᱟᱵᱚᱱᱟ, ᱟᱨ KYC ᱚᱱᱟ ᱡᱟᱦᱟᱸ ᱠᱚᱲᱟᱥᱳᱞ ᱠᱷᱚᱱ ᱟᱠᱚ ᱡᱟᱦᱟᱸ ᱵᱚᱱᱵᱷᱳᱡᱽ ᱥᱚᱢᱤᱛᱤ ᱯᱟᱦᱴᱟ ᱥᱮᱫ ᱠᱷᱚᱱ ᱦᱩᱭ ᱦᱚᱪᱚ ᱟᱠᱟᱫ ᱠᱚ᱾ ᱯᱷᱮᱥᱚᱱ ᱥᱳ ᱨᱮ ᱡᱟᱦᱟᱸᱭ ᱯᱷᱟᱥᱴ ᱮ ᱦᱮᱡ ᱮᱱᱟ, ᱩᱱᱤᱭᱟᱜ ᱧᱩᱛᱩᱢ ᱫᱚ ᱫᱤᱵᱽᱭᱟ ᱥᱟᱞᱩ ᱢᱟᱱᱰᱤ, ᱳᱰᱤᱥᱟ᱾ ᱳᱰᱤᱥᱟ ᱨᱤᱱᱤᱡ ᱠᱟᱱᱟᱭ᱾ ᱳᱰᱤᱥᱟ ᱨᱮᱭᱟᱜ ᱢᱟ ᱟᱹᱛᱩ᱾ ᱯᱷᱮᱥᱚᱱ ᱥᱳ ᱨᱮ ᱡᱟᱦᱟᱸᱭ ᱯᱷᱟᱥᱴ ᱮ ᱦᱮᱡ ᱮᱱᱟ, ᱩᱱᱤᱭᱟᱜ ᱧᱩᱛᱩᱢ ᱫᱚ ᱫᱤᱵᱽᱭᱟ ᱥᱟᱞᱩ ᱢᱟᱱᱰᱤ, ᱳᱰᱤᱥᱟ᱾ ᱟᱫᱚ ᱟᱹᱛᱩ ᱧᱩᱛᱩᱢ ᱠᱩᱞᱤᱭᱮ ᱵᱤᱱ᱾ ᱟᱹᱛᱩ ᱫᱚ ᱪᱮᱫ ᱧᱩᱛᱩᱢ ᱭᱟ? ᱟᱹᱛᱩ ᱨᱮᱱᱟᱜ ᱢᱟ ᱧᱩᱛᱩᱢ ᱵᱟᱠᱚ ᱚᱞ ᱟᱠᱟᱫ᱾ ᱚᱱᱟ ᱫᱚ ᱵᱟᱭ ᱤᱭᱟᱹ ᱠᱟᱱᱟ᱾ ᱳᱰᱤᱥᱟ᱾ ᱟᱹᱛᱩ ᱫᱚ ᱪᱮᱫ ᱟᱹᱛᱩ ᱛᱟᱭ ᱭᱟ? Hello, hello. Dressing table ᱵᱚᱱ ᱧᱮᱞ ᱫᱟᱲᱮᱭᱟᱜ ᱠᱟᱱᱟ, ᱱᱚᱣᱟ ᱰᱤᱡᱮ ᱞᱟᱜᱽᱬᱮ ᱮᱱᱮᱡ ᱨᱮ ᱫᱚ ᱱᱟᱦᱟᱜ ᱱᱚᱜᱼᱚ ᱱᱚᱣᱟ ᱰᱨᱮᱥᱤᱝ ᱴᱮᱵᱩᱞ ᱜᱮᱠᱚ ᱮᱢᱚᱜᱼᱟ ᱱᱟᱦᱟᱜ᱾ ᱟᱨ ᱱᱚᱣᱟ ᱰᱨᱮᱥᱤᱝ ᱴᱮᱵᱩᱞ ᱠᱚ ᱮᱢᱟ ᱠᱚᱣᱟ ᱱᱟᱦᱟᱜ᱾ ᱱᱚᱜᱼᱚᱭ ᱯᱷᱮᱥᱚᱱ ᱥᱳ ᱨᱮ ᱢᱤᱫᱴᱟᱝ ᱰᱤᱡᱮ ᱦᱩᱭᱱᱟ, ᱰᱨᱮᱥᱤᱝ ᱴᱮᱵᱩᱞ ᱦᱩᱭᱱᱟ, ᱥᱟᱶᱛᱮ ᱤᱭᱟᱹ ᱨᱮᱱᱟᱜ ᱰᱨᱮᱥᱤᱝ ᱴᱮᱵᱩᱞ, ᱡᱟᱦᱟᱸ ᱞᱟᱜᱽᱬᱮ ᱮᱱᱮᱡ ᱨᱮᱭᱟᱜ ᱵᱟᱨᱭᱟ ᱰᱨᱮᱥᱤᱝ ᱴᱮᱵᱩᱞ ᱠᱚ ᱮᱢᱟ ᱠᱚᱣᱟ᱾ ᱛᱚ ᱚᱱᱟ ᱥᱟᱶᱛᱮ ᱪᱷᱳᱴᱳ ᱢᱳᱴᱳ ᱯᱨᱳᱜᱨᱟᱢ ᱠᱚ ᱦᱩᱭ ᱵᱟᱲᱟᱭᱮᱱᱟ᱾ ᱦᱳᱭ, ᱦᱳᱭ᱾ ᱩᱱᱠᱩ ᱠᱚᱢᱤᱴᱤ ᱠᱚᱲᱟ᱾ ᱟᱪᱪᱷᱟ᱾ ᱵᱟᱡᱟᱨᱤᱜᱚᱲᱟ, ᱩᱲᱤᱥᱥᱟ᱾ ᱵᱟᱡᱟᱨᱜᱚᱲᱟ᱾ ᱟᱪᱪᱷᱟ᱾ ᱭᱟ᱾ ᱛᱚ ᱯᱷᱟᱸᱠᱟ ᱯᱷᱟᱸᱠᱟ ᱜᱮ ᱧᱮᱞᱚᱜ ᱠᱟᱱᱟ ᱢᱚᱭᱫᱟᱱ ᱛᱟᱵᱚᱱ ᱦᱟᱸᱜ, ᱟᱨ ᱱᱚᱛᱮ ᱦᱚᱸ ᱯᱩᱨᱟᱹ ᱵᱷᱤᱲ ᱞᱟᱜᱟᱣ ᱠᱟᱱᱟ᱾ ᱟᱨ ᱱᱚᱜᱼᱚᱭ ᱯᱩᱨᱟᱹ ᱞᱟᱭᱤᱵᱷ ᱠᱚ ᱪᱟᱞᱟᱜ ᱠᱟᱱᱟ ᱛᱟᱵᱚᱱ ᱜᱮᱭᱟ᱾ ᱯᱩᱨᱟᱹ ᱠᱤᱪᱷᱩ ᱟᱹᱰᱤ ᱜᱟᱱ ᱤᱭᱟᱹ ᱠᱟᱱᱟ ᱦᱟᱸᱜ, ᱟᱨ ᱡᱟᱦᱟᱸᱭ ᱯᱨᱟᱭᱤᱡᱽ ᱠᱚ ᱧᱟᱢ ᱠᱟᱜ ᱩᱱᱠᱩ ᱫᱚ ᱴᱳᱠᱮᱱ ᱤᱫᱤ ᱠᱚ ᱦᱮᱡ ᱟᱠᱟᱱᱟ᱾ ᱟᱨ ᱴᱳᱠᱮᱱ ᱮᱢᱟᱭ ᱯᱮᱭᱟ᱾ ᱧᱮᱞ ᱯᱮ ᱛᱟᱵᱚᱱ, ᱴᱳᱠᱮᱱ ᱠᱚ ᱦᱟᱛᱟᱣᱟ᱾ ᱦᱮᱸ᱾ ᱫᱚᱨᱥᱚᱠ ᱠᱚ ᱢᱮᱱᱟᱜ ᱠᱚᱣᱟ᱾ ᱡᱚᱛᱚ ᱥᱟᱭᱤᱰ ᱧᱚᱜᱚᱜ ᱢᱟ᱾ ᱯᱟᱱᱰᱟᱞ ᱥᱩᱨ ᱨᱮ ᱡᱟᱦᱟᱸ ᱛᱤᱱᱟᱹᱜ ᱫᱚᱨᱥᱚᱠ ᱠᱚ ᱟᱨ ᱱᱚᱣᱟ ᱫᱚ ᱯᱷᱮᱥᱚᱱ ᱥᱳ ᱵᱟᱞᱟ ᱴᱳᱠᱮᱱ ᱠᱟᱱᱟ ᱥᱮ? ᱫᱚᱨᱥᱚᱠ ᱠᱚ ᱡᱚᱛᱚ ᱵᱚᱱ ᱥᱟᱭᱤᱰ ᱧᱚᱜᱚᱜ ᱢᱟ᱾ ᱱᱚᱰᱮ ᱵᱷᱤᱲ ᱟᱞᱚ ᱵᱚᱱ ᱞᱟᱜᱟᱣᱟ᱾ ᱱᱚᱰᱮ ᱨᱮ ᱠᱚᱢᱤᱴᱤ ᱨᱮᱱ ᱢᱮᱢᱵᱟᱨ ᱠᱚ ᱟᱞᱚ ᱠᱚ ᱚᱥᱩᱵᱤᱫᱷᱟ᱾ ᱟᱯᱮ ᱚᱱᱟ ᱪᱮᱛᱟᱱ ᱨᱮ ᱛᱟᱦᱮᱱ ᱯᱮ, ᱵᱷᱤᱲ ᱟᱞᱚ ᱠᱚ ᱞᱟᱜᱟᱣᱟ᱾ ᱦᱮᱸ, ᱛᱟᱵᱚᱱ ᱪᱮᱫ ᱞᱮᱠᱟ ᱵᱩᱡᱷᱟᱹᱣ ᱠᱮᱫ ᱛᱟᱵᱚᱱᱟ ᱱᱚᱣᱟ ᱫᱮᱠᱷᱟᱣ ᱟᱯᱮ ᱠᱟᱱ ᱛᱟᱵᱚᱱᱟ ᱱᱚᱰᱮ ᱡᱟᱦᱟᱸ ᱞᱟᱭᱤᱵᱷ ᱦᱩᱭᱩᱜ ᱠᱟᱱᱟ ᱯᱚᱲᱟᱥᱚᱞ ᱨᱮᱭᱟᱜ ᱥᱯᱳᱨᱴ ᱯᱨᱳᱜᱨᱟᱢ, ᱟᱨ ᱱᱚᱛᱮ ᱱᱟᱜ ᱞᱟᱭᱤᱵᱷ ᱠᱚᱨᱮ ᱫᱮᱠᱷᱟᱣ ᱟᱯᱮ ᱠᱟᱱᱟ ᱯᱷᱮᱥᱚᱱ ᱥᱳ ᱦᱩᱭᱩᱜ ᱠᱟᱱᱟ᱾ ᱛᱚ ᱟᱹᱰᱤ ᱟᱹᱰᱤ ᱥᱟᱨᱦᱟᱣ ᱤᱧ ᱮᱢᱟ ᱯᱮᱭᱟ ᱡᱟᱦᱟᱸ ᱛᱤᱱᱟᱹᱜ ᱤᱧ ᱨᱮᱱ ᱱᱚᱣᱟ ᱯᱷᱮᱢᱮᱞᱤ ᱨᱮᱱ, ᱤᱭᱩᱴᱩᱵᱽ ᱯᱷᱮᱢᱮᱞᱤ ᱨᱮᱱ ᱯᱮ ᱧᱮᱞᱮᱫ ᱛᱟᱵᱚᱱ ᱫᱚ, ᱟᱨ ᱟᱹᱰᱤ ᱟᱹᱰᱤ ᱥᱟᱨᱦᱟᱣ ᱪᱟᱞ ᱟᱯᱮ ᱠᱟᱱᱟ᱾ ᱛᱚ ᱱᱚᱜᱼᱚᱭ ᱱᱟᱦᱟᱜ ᱛᱮᱦᱮᱧ ᱱᱚᱣᱟ ᱫᱚ ᱱᱟᱦᱟᱜ ᱯᱚᱲᱟᱥᱚᱞ ᱟᱹᱛᱩ ᱠᱟᱱᱟ, ᱯᱨᱚᱠᱷᱚᱸᱰ ᱫᱚ ᱯᱟᱲᱟᱜᱼᱟ ᱢᱚᱥᱟᱵᱚᱱᱤ ᱟᱨ ᱡᱷᱟᱲᱠᱷᱚᱸᱰ ᱫᱤᱥᱚᱢ ᱠᱟᱱᱟ᱾ ᱛᱚ ᱡᱷᱟᱲᱠᱷᱚᱸᱰ ᱫᱤᱥᱚᱢ ᱨᱮ ᱱᱚᱜᱼᱚ ᱱᱚᱝᱠᱟ ᱟᱹᱰᱤ ᱱᱟᱱᱟ ᱦᱩᱱᱟᱹᱨ ᱠᱷᱮᱞᱳᱰ ᱦᱮᱯᱨᱟᱣ ᱠᱚ ᱦᱩᱭ ᱦᱚᱪᱚᱭᱟ᱾ ᱛᱚ ᱴᱷᱤᱠ ᱜᱮᱭᱟ, ᱟᱨ ᱱᱤᱛᱚᱜ ᱱᱟᱦᱟᱜ ᱪᱮᱫ ᱠᱚ ᱯᱨᱳᱜᱨᱟᱢ ᱦᱩᱭᱩᱜ ᱠᱟᱱᱟ ᱞᱟᱦᱟ ᱥᱮᱫ ᱵᱚ ᱧᱮᱞ ᱤᱫᱤᱭᱟ ᱱᱟᱦᱟᱜ᱾ ᱟᱨ ᱱᱤᱛᱚᱜ ᱱᱟᱦᱟᱜ ᱦᱮᱞᱳ, ᱦᱮᱞᱳ᱾ ᱟᱠᱟᱯᱟᱲᱟ ᱨᱤᱱᱤᱡ ᱥᱳᱱᱟᱢᱩᱱᱤ ᱦᱮᱢᱵᱨᱚᱢ᱾ ᱟᱠᱟᱯᱟᱲᱟ ᱨᱤᱱᱤᱡ ᱥᱳᱱᱟᱢᱩᱱᱤ ᱦᱮᱢᱵᱨᱚᱢ, ᱟᱢ ᱡᱟᱶᱟᱭ ᱜᱚᱡ ᱟᱠᱟᱱ ᱢᱮᱭᱟ᱾ ᱱᱤᱛᱚᱝ ᱫᱚ ᱵᱮᱸᱫᱽᱨᱟ ᱨᱮ ᱢᱮᱱᱟᱭᱟ᱾ ᱟᱢ ᱡᱟᱶᱟᱭ ᱥᱟᱞᱟᱜ ᱧᱟᱯᱟᱢ ᱦᱚᱪᱚ᱾ ᱟᱨ ᱱᱚᱜᱼᱚᱭ ᱦᱟᱸᱰᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱦᱟᱸᱰᱟ ᱜᱮ ᱦᱟᱸᱜ ᱯᱨᱟᱭᱤᱡᱽ ᱫᱚ ᱠᱚ ᱮᱢᱟ ᱠᱚᱣᱟ᱾ ᱛᱚ ᱯᱮᱭᱟ ᱦᱟᱸᱰᱟ ᱢᱮᱱᱟᱜᱼᱟ ᱯᱟᱞᱮᱱ ᱟᱨ ᱯᱮᱭᱟ ᱠᱚᱭᱨᱟ᱾ ᱧᱮᱞ ᱯᱮ ᱠᱚᱭᱨᱟ ᱦᱟᱸᱜ ᱱᱚᱜᱼᱚᱭ, ᱟᱨ ᱥᱟᱶᱛᱮ ᱥᱟᱹᱲᱤ ᱢᱮᱱᱟᱜᱼᱟ, ᱪᱮᱫ ᱵᱚᱢ ᱵᱞᱟᱥᱴ ᱠᱚᱨᱮᱱᱟᱜ ᱠᱚ ᱫᱚᱦᱚ ᱟᱠᱟᱫ ᱛᱟᱵᱚᱱᱟ, ᱚᱱᱟ ᱠᱚᱨᱮᱱᱟᱜ ᱯᱨᱟᱭᱤᱡᱽ ᱠᱟᱱᱟ ᱚᱱᱟ ᱫᱚ᱾ ᱚᱱᱟ ᱠᱷᱮᱞ ᱠᱚᱫᱚ ᱢᱟᱲᱟᱝ ᱛᱮ ᱦᱩᱭ ᱪᱟᱵᱟ ᱟᱠᱟᱱᱟ ᱦᱟᱸᱜ, ᱦᱮᱸ ᱥᱮ᱾ ᱟᱨ ᱱᱟᱦᱟᱜ ᱠᱤᱱ ᱴᱳᱠᱮᱱ ᱤᱫᱤ ᱠᱤᱱ ᱦᱮᱡ ᱟᱠᱟᱱ ᱛᱟᱵᱚᱱᱟ ᱦᱟᱸᱜ᱾ ᱚᱠᱚᱭ? ᱟᱢᱟᱜ? ᱵᱟᱝ᱾ ᱦᱟᱭ, ᱱᱩᱭ ᱦᱚᱸ ᱴᱳᱠᱮᱱ ᱤᱫᱤ ᱦᱮᱡ ᱟᱠᱟᱱ ᱛᱟᱵᱚᱱᱟ᱾ ᱴᱳᱠᱮᱱ ᱤᱫᱤᱢ ᱦᱮᱡ ᱟᱠᱟᱱᱟ ᱪᱮ? ᱦᱳᱭ, ᱰᱤᱡᱮ ᱞᱟᱜᱽᱬᱮ ᱮᱱᱮᱡᱟ ᱥᱮ? ᱵᱟᱝ, ᱯᱩᱨᱟᱹ ᱪᱟᱞᱟᱜ ᱠᱟᱱᱟ ᱞᱟᱭᱤᱵᱷ ᱨᱮ᱾ ᱦᱳᱭ, ᱟᱨ ᱴᱷᱤᱠ ᱜᱮᱭᱟ᱾ ᱟᱫᱚ ᱢᱟᱲᱟᱝ ᱫᱚ ᱪᱤᱠᱟᱹᱭᱮᱱᱟ? ᱮᱱᱟᱝ ᱠᱷᱚᱱᱟᱜ ᱪᱟᱞᱟᱜ ᱠᱟᱱᱟ, ᱡᱚᱠᱷᱚᱱ ᱯᱷᱮᱥᱚᱱ ᱥᱳ ᱦᱩᱭᱩᱜ ᱠᱟᱱᱟ ᱩᱱ ᱠᱷᱚᱱᱟᱜ᱾ ᱦᱳᱭ᱾ ᱦᱟᱛᱟᱣ ᱠᱟᱛᱮ ᱴᱳᱠᱮᱱ, ᱢᱟᱲᱟᱝ ᱴᱳᱠᱮᱱ ᱮᱢᱟ ᱠᱚᱵᱮᱱ, ᱤᱱᱟᱹ ᱯᱚᱨᱮ ᱟᱬᱜᱚᱱ ᱢᱟ᱾ ᱟᱨ ᱠᱤᱪᱷᱩ ᱠᱷᱚᱱ ᱰᱤᱡᱮ ᱞᱟᱜᱽᱬᱮ ᱦᱩᱭᱩᱜᱼᱟ᱾ ᱴᱷᱤᱠ ᱜᱮᱭᱟ, ᱴᱳᱠᱮᱱ ᱯᱮ ᱧᱟᱢ ᱠᱮᱫᱟ ᱛᱚ, 108 ᱧᱮᱞ ᱠᱮᱫ ᱛᱟᱵᱚᱱ ᱯᱮ᱾ ᱟᱨ ᱡᱟᱦᱟᱸᱭ ᱠᱚᱯᱮ ᱟᱫᱚ ᱥᱟᱹᱜᱟᱹᱭ ᱛᱮ ᱧᱩᱛᱩᱢ ᱦᱤᱥᱟᱹᱵ ᱦᱩᱭᱩᱜᱼᱟ᱾ ᱢᱚᱬᱮ ᱜᱚᱴᱟᱝ ᱜᱟᱱ ᱰᱤᱡᱮ ᱞᱟᱜᱽᱬᱮ ᱮᱱᱮᱡ ᱴᱳᱠᱮᱱ ᱥᱟᱨᱮᱡ ᱟᱠᱟᱱᱟ᱾ ᱡᱟᱦᱟᱸᱭ ᱠᱚᱣᱟᱜ ᱢᱚᱱᱮ ᱢᱮᱱᱟᱜᱼᱟ, ᱛᱟᱦᱞᱮ ᱟᱯᱮ ᱴᱳᱠᱮᱱ ᱤᱫᱤ ᱢᱟ ᱟᱨ ᱟᱯᱮᱭᱟᱜ ᱧᱩᱛᱩᱢ ᱯᱮ ᱪᱟᱞᱟᱜᱼᱟ᱾ ᱟᱨ ᱠᱤᱪᱷᱩ ᱯᱚᱨ ᱠᱷᱟᱱ ᱜᱮ ᱰᱤᱡᱮ ᱞᱟᱜᱽᱬᱮ ᱮᱛᱚᱦᱚᱵᱚᱜᱼᱟ᱾ ᱡᱟᱦᱟᱸ ᱛᱤᱱᱟᱹᱜ ᱠᱮᱱᱰᱤᱰᱮᱴ ᱴᱳᱠᱮᱱ ᱯᱮ ᱦᱟᱛᱟᱣ ᱠᱟᱫᱟ, ᱟᱫᱚ ᱯᱮ ᱦᱟᱱᱛᱮ ᱱᱟᱛᱮᱜᱼᱟ᱾ ᱱᱤᱛᱚᱜ ᱰᱤᱡᱮ ᱞᱟᱜᱽᱬᱮ ᱟᱹᱰᱤ ᱡᱳᱨᱥᱳᱨ ᱛᱮ ᱮᱦᱚᱵᱚᱜᱼᱟ᱾ ᱟᱯᱮ ᱰᱤᱡᱮ ᱞᱟᱜᱽᱬᱮ ᱮᱱᱮᱡ ᱧᱮᱞ ᱵᱟᱹᱠᱤ᱾ ᱪᱮᱫ ᱞᱮᱠᱟ ᱵᱚᱠᱚᱧ? ᱞᱟᱹᱭ ᱛᱟᱞᱟᱝ ᱢᱮ᱾ ᱟᱨ ᱥᱩᱨ ᱨᱮᱱ ᱡᱚᱛᱚ ᱦᱚᱲ ᱪᱮᱫ ᱞᱮᱠᱟ ᱯᱮ ᱦᱮᱡ ᱠᱟᱱᱟ? ᱟᱪᱪᱷᱟ, ᱟᱪᱪᱷᱟ᱾ ᱦᱳᱭ, ᱦᱳᱭ᱾ ᱟᱯᱮ ᱱᱚᱛᱮ ᱤᱭᱟᱹ ᱦᱩᱭᱩᱜ ᱠᱟᱱᱟ, ᱫᱮᱠᱷᱟᱣ ᱦᱩᱭᱩᱜ ᱠᱟᱱᱟ᱾ ᱦᱳᱭ, ᱦᱳᱭ᱾ 10 ᱴᱟᱠᱟ, 10 ᱴᱟᱠᱟ ᱠᱚ᱾ ᱦᱳᱭ᱾ ᱱᱩᱠᱩ ᱫᱚ ᱦᱟᱸᱜ ᱧᱮᱞ ᱟᱠᱟᱫ ᱠᱚᱣᱟ ᱯᱮ ᱯᱟᱞᱮᱱ ᱵᱷᱤᱰᱤᱭᱳ ᱨᱮ, ᱢᱟᱲᱟᱝ ᱵᱷᱤᱰᱤᱭᱳ ᱨᱮᱦᱚᱸ᱾ ᱟᱨ ᱡᱚᱛᱚ ᱱᱩᱭ ᱯᱮ ᱧᱮᱞ ᱠᱟᱫᱮᱭᱟ ᱯᱟᱞᱮᱱ ᱢᱟᱲᱟᱝ ᱵᱷᱤᱰᱤᱭᱳ ᱨᱮ᱾ ᱟᱨ ᱱᱤᱛ ᱛᱟᱵᱚᱱ ᱧᱮᱞ ᱯᱮ, ᱯᱩᱨᱟᱹ ᱪᱷᱩᱴᱟᱹᱣ ᱠᱟᱱᱟ᱾ ᱪᱮᱫ? ᱧᱮᱞᱮ ᱫᱚ᱾ ᱦᱟᱹᱴᱤᱧ ᱪᱟᱵᱟ ᱟᱠᱟᱫᱼᱟ ᱟᱨ ᱠᱤᱪᱷᱩ ᱜᱟᱱ ᱢᱮᱱᱟᱜ ᱛᱟᱞᱮᱭᱟ᱾ ᱡᱟᱦᱟᱸ ᱛᱤᱱᱟᱹᱜ ᱜᱮ ᱡᱩᱫᱤ ᱮᱱᱮᱡ ᱨᱮᱱᱟᱜ ᱮᱴᱠᱮᱴᱚᱬᱮ ᱢᱮᱱᱟᱜᱼᱟ, ᱠᱩᱥᱤᱭᱟᱜ, ᱠᱩᱥᱤᱭᱟᱜ᱾ ᱠᱚᱢ ᱫᱷᱟᱨᱟ ᱢᱮᱱᱟᱜᱼᱟ᱾ ᱮᱱᱠᱷᱟᱱ ᱮᱱᱮᱡ ᱥᱟᱱᱟᱭᱮᱫ ᱞᱚᱜᱚᱱ ᱛᱮ ᱞᱚᱜᱚᱱ ᱯᱮ ᱦᱤᱡᱩᱜᱼᱟ᱾ ᱵᱟᱝᱜᱮ᱾ ᱢᱚᱬᱮ ᱜᱚᱴᱟᱝ᱾ ᱦᱳᱭ ᱛᱚ᱾ ᱛᱤᱱᱟᱹᱜ ᱜᱟᱱ ᱥᱟᱨᱮᱡ ᱢᱮᱱᱟᱜ ᱛᱟᱞᱮᱭᱟ? ᱴᱳᱠᱮᱱ ᱟᱹᱜᱩᱭ ᱵᱤᱱ, ᱴᱳᱠᱮᱱ᱾ ᱫᱩ ᱪᱟᱞᱟᱜ ᱵᱤᱱ᱾ ᱴᱳᱠᱮᱱ ᱱᱩᱠᱤᱱ ᱵᱟᱹᱠᱤᱱ ᱟᱹᱜᱩᱭᱟ, ᱚᱸᱰᱮ ᱛᱟᱵᱚᱱ ᱪᱟᱞᱟᱣ ᱦᱩᱭᱩᱜᱼᱟ᱾ ᱦᱳᱭ ᱥᱮ, ᱴᱳᱠᱮᱱ ᱟᱹᱜᱩ ᱠᱤᱱ ᱞᱟᱡᱟᱜ ᱠᱟᱱᱟ᱾ ᱧᱮᱞ ᱯᱮ ᱛᱟᱵᱚᱱ᱾ ᱴᱳᱠᱮᱱ ᱟᱹᱜᱩ ᱠᱤᱱ ᱞᱟᱡᱟᱜ ᱠᱟᱱᱟ᱾ ᱫᱩ ᱚᱸᱰᱮ ᱢᱮᱱᱟᱜᱼᱟ ᱴᱳᱠᱮᱱ ᱫᱩ᱾ ᱱᱚᱣᱟ ᱥᱩᱪᱚᱱᱟ ᱞᱮ ᱮᱢᱚᱜ ᱠᱟᱱᱟ᱾ ᱡᱟᱦᱟᱸᱭ ᱡᱩᱫᱤ ᱠᱚᱢᱤᱴᱤ ᱯᱟᱦᱴᱟ ᱠᱷᱚᱱ ᱱᱚᱡᱚᱨ ᱯᱟᱲᱟᱜᱼᱟ, ᱡᱟᱦᱟᱸᱭ ᱠᱚ ᱡᱩᱫᱤ ᱩᱛᱯᱟᱛᱮ ᱠᱟᱹᱢᱤ ᱜᱮᱭᱟ, ᱮᱱᱠᱷᱟᱱ ᱠᱚᱢᱤᱴᱤ ᱠᱷᱚᱱᱟᱜ ᱪᱮᱫ ᱠᱚ ᱥᱟᱵ ᱧᱟᱢ ᱠᱮᱫᱮᱭᱟ᱾ ᱮᱱᱠᱷᱟᱱ ᱫᱚ ᱧᱮᱞᱚᱜ ᱠᱟᱱᱟ ᱯᱮᱥᱮ? ᱫᱚᱞᱮ ᱮᱢᱟᱭ ᱜᱮᱭᱟ᱾ ᱚᱱᱟ ᱫᱚ ᱦᱮᱸ, ᱤᱱᱟᱹᱜ ᱜᱮ, ᱤᱱᱟᱹᱜ ᱜᱮ᱾ ᱦᱳᱭ ᱛᱚ᱾ ᱱᱩᱠᱤᱱ ᱫᱚ ᱱᱟᱦᱟᱜ ᱟᱵᱚᱨᱮᱱ ᱜᱮ, ᱮᱴᱟᱜ ᱦᱚᱲ ᱫᱚ ᱵᱟᱝ ᱠᱟᱱᱟ ᱠᱤᱱ᱾ ᱢᱤᱫᱴᱟᱝ ᱫᱚ ᱵᱟᱹᱦᱩ ᱠᱟᱱᱟᱭ ᱟᱨ ᱢᱤᱫᱴᱟᱝ ᱤᱨᱤᱞ ᱠᱩᱲᱤ ᱱᱟᱦᱟᱜ ᱛᱟᱵᱚᱱ, ᱦᱳᱣᱟᱭᱤᱴ ᱟᱨ ᱜᱨᱤᱱ ᱨᱮ, ᱡᱟᱦᱟᱸ ᱨᱮᱰ ᱟᱨ ᱤᱭᱟᱹ ᱨᱮ ᱢᱮᱱᱟᱜ ᱠᱤᱱᱟ, ᱛᱟᱵᱚ ᱛᱟᱹᱠᱤᱱ ᱱᱟᱦᱟᱜ᱾ ᱟᱨ ᱱᱩᱠᱤᱱ ᱦᱚᱸ ᱱᱚᱰᱮ ᱴᱳᱠᱮᱱ ᱤᱫᱤ ᱵᱟᱹᱠᱤᱱ ᱤᱫᱤᱭᱟ ᱛᱟᱵᱚᱱ ᱱᱟᱦᱟᱜ᱾ ᱟᱨ ᱱᱚᱰᱮ ᱩᱱᱠᱩ ᱫᱚ ᱟᱭᱳ ᱛᱟᱠᱚ ᱢᱮᱱᱟᱜ ᱠᱚᱣᱟ, ᱱᱚᱰᱮᱱᱤᱡ ᱟᱭᱳ ᱠᱟᱱᱟᱭ ᱱᱟᱦᱟᱜ ᱱᱤᱭᱟᱹ᱾ ᱟᱪᱪᱷᱟ᱾ ᱢᱮᱱᱟᱜ ᱛᱟᱯᱮᱭᱟ᱾ ᱟᱬᱜᱚᱱ ᱛᱟᱵᱚᱱ ᱯᱮ᱾ ᱰᱤᱡᱮ ᱞᱟᱜᱽᱲᱮ ᱮᱱᱮᱡ᱾ ᱰᱤᱡᱮ ᱞᱟᱜᱽᱲᱮ ᱮᱱᱮᱡ ᱨᱮ ᱡᱟᱦᱟᱸ ᱛᱤᱱᱟᱹᱜ ᱚᱸᱰᱮ ᱠᱷᱚᱱᱟᱜ ᱵᱚᱱ ᱪᱟᱞᱟᱣ ᱞᱮᱱ ᱜᱮ᱾ ᱟᱬᱜᱚᱱ ᱛᱟᱵᱚᱱ ᱯᱮ᱾ ᱡᱟᱦᱟᱸ ᱛᱤᱱᱟᱹᱜ ᱜᱮ ᱱᱚᱢᱵᱚᱨ ᱡᱩᱫᱤ ᱵᱚᱱ ᱦᱟᱛᱟᱣ ᱟᱠᱟᱫᱼᱟ, ᱰᱤᱡᱮ ᱞᱟᱜᱽᱲᱮ ᱮᱱᱮᱡ ᱨᱮ ᱱᱚᱢᱵᱚᱨ ᱛᱟᱞᱮ ᱟᱞᱮᱭᱟᱜ ᱪᱟᱵᱟ ᱡᱟᱣᱨᱟ ᱟᱠᱟᱱᱟ᱾ ᱧᱮᱞ ᱫᱟᱲᱮᱭᱟᱜᱼᱟ᱾ ᱛᱤᱱᱟᱹᱜ ᱜᱟᱱ ᱪᱚᱝ ᱢᱮᱱᱟᱜ ᱛᱟᱞᱮᱭᱟ ᱱᱚᱢᱵᱚᱨ? ᱡᱟᱦᱟᱸ ᱠᱚ ᱡᱩᱫᱤ ᱵᱟᱯᱮ ᱦᱟᱛᱟᱣ ᱟᱠᱟᱫᱼᱟ, ᱮᱱᱠᱷᱟᱱ ᱱᱚᱢᱵᱚᱨ ᱯᱮ ᱤᱫᱤ ᱫᱟᱲᱮᱭᱟᱜᱼᱟ᱾ ᱦᱳᱭ᱾ ᱫᱮ, ᱵᱟᱨᱭᱟ ᱴᱳᱠᱮᱱ ᱫᱮ᱾ ᱵᱟᱨᱭᱟ ᱴᱳᱠᱮᱱ᱾ ᱦᱳᱭ, ᱟᱢ ᱫᱮ᱾ ᱢᱟ, ᱧᱩᱛᱩᱢ ᱞᱟᱹᱭ ᱵᱤᱱ᱾ ᱦᱳᱭ, ᱦᱳᱭ᱾ 112᱾ ᱢᱟ᱾ ᱢᱟ᱾ ᱥᱟᱨᱚ ᱥᱚᱨᱮᱱ ᱚᱞ ᱵᱤᱱ᱾ ᱥᱟᱨᱚ᱾ ᱦᱳᱭ᱾ ᱛᱤᱱᱟᱹᱜ ᱢᱮᱱᱟᱜᱼᱟ? 17? 17 ᱫᱚ ᱦᱩᱭᱩᱜ ᱠᱟᱱᱟ᱾ ᱦᱮᱸ᱾ ᱠᱚᱞᱟᱵᱲᱤᱭᱟᱹ᱾ ᱚᱱᱟ ᱜᱮᱛᱚ᱾ ᱩᱱᱠᱤᱱ ᱚᱱᱟ ᱴᱟᱜ ᱜᱮ ᱧᱟᱢ᱾ ᱤᱧ ᱵᱟᱹᱧ ᱞᱟᱹᱭᱟ ᱠᱟᱱᱟ ᱵᱮ᱾ ᱟᱨ ᱢᱤᱫᱴᱟᱝ ᱵᱚᱵᱤᱛᱟ ᱢᱟᱱᱰᱤ᱾ ᱵᱚᱵᱤᱛᱟ ᱢᱟᱱᱰᱤ᱾ 118, 120 ᱯᱩᱨᱟᱹᱣ ᱠᱟᱜ᱾ ᱦᱮᱸ, ᱚᱱᱟ ᱚᱨᱡᱩᱱ ᱵᱮᱲᱟ᱾ ᱦᱳᱭ᱾ ᱢᱟ, ᱵᱟᱨᱭᱟ ᱴᱤᱠᱤᱴ ᱮᱢᱟ ᱠᱤᱱ ᱢᱮ᱾ ᱵᱟᱨᱭᱟ ᱮᱢᱟᱹᱧ ᱢᱮᱥᱮ᱾ 13, 14᱾ ᱦᱳᱭ᱾ 113। 113। 14 और 14। नाम जैसे लिखा है, उसके हिसाब से लगा लीजिएगा पिन, है ना? ठीक है, ठीक है। दो पिन दो। 13, 14। ᱦᱮᱸ, 13, 14᱾ ᱧᱮᱞ ᱵᱤᱱ᱾ इधर टोकन नाम बताइए, हाँ। टोकन ले लीजिए। ᱛᱚ ᱚᱱᱟᱜᱤᱧ ᱠᱚᱭᱮᱫ ᱱᱚᱜᱼᱚᱭ ᱟᱹᱵᱤᱱ ᱠᱟᱱᱟ᱾ ᱥᱟᱨᱚ ᱥᱚᱨᱮᱱ᱾ ᱚᱱᱟ ᱚᱞ ᱟᱠᱟᱱ ᱫᱚ ᱱᱚᱜᱼᱚᱭ᱾ ᱛᱤᱨᱮᱢ ᱚᱞ ᱟᱠᱟᱱ? ᱱᱚᱜᱼᱚᱭ ᱚᱞᱮᱫ ᱫᱚ᱾ 12 ᱛᱮᱨᱚ 13᱾ 113 ᱢᱟᱱᱮ? ᱦᱮᱸ, ᱦᱮᱸ, ᱯᱤᱱ ᱱᱮ ᱫᱚ ᱯᱤᱱ ᱥᱟᱵ ᱢᱮ᱾ ᱡᱟᱦᱟᱸ ᱞᱮᱠᱟ ᱱᱚᱰᱮ ᱧᱩᱛᱩᱢ ᱚᱞ ᱟᱠᱟᱱᱟ, ᱱᱟᱢᱵᱟᱨ ᱦᱤᱥᱟᱹᱵ ᱛᱮ ᱚᱞ ᱮᱱᱟ ᱥᱮ? ᱦᱳᱭ, ᱦᱳᱭ᱾ ᱵᱟᱠᱷᱟᱱ ᱪᱩᱱᱟᱹᱣ ᱨᱮᱞᱮ ᱜᱟᱲᱵᱚᱲ ᱥᱟᱲᱵᱚᱲ ᱜᱚᱫᱚᱜᱼᱟ᱾ ᱚᱱᱟ ᱜᱮ ᱠᱟᱱᱟ᱾ ᱴᱷᱤᱠ ᱜᱮᱭᱟ, ᱪᱚᱞᱚ᱾ ᱟᱨ ᱯᱤᱱ ᱵᱚᱱ ᱧᱟᱢ ᱠᱮᱜᱼᱟ᱾ ᱪᱚᱞᱚ, ᱪᱚᱞᱚ, ᱪᱚᱞᱚ᱾ ᱦᱳᱭ, ᱦᱟᱯᱮ᱾ ᱟᱨ ᱴᱳᱠᱮᱱ ᱛᱟᱵᱚᱱ ᱟᱹᱜᱩ ᱠᱮᱜᱼᱟ᱾ ᱱᱟᱭ᱾ ᱳᱠᱮ᱾ ᱦᱳᱭ᱾ ᱴᱳᱠᱮᱱ ᱛᱟᱵᱚᱱ ᱟᱹᱜᱩ ᱟᱫᱮᱭᱟ ᱵᱟᱹᱦᱩ᱾ ᱴᱳᱠᱮᱱ ᱱᱤᱛᱚᱜ ᱞᱟᱜᱟᱣ᱾ ᱪᱮᱫ ᱞᱮᱠᱟ ᱠᱚ ᱦᱚᱦᱚᱭᱟ ᱚᱱᱠᱟ ᱥᱤᱨᱤᱭᱟᱞᱤ ᱮᱱᱮᱡ ᱦᱩᱭᱩᱜᱼᱟ ᱱᱟᱦᱟᱜ᱾ ᱦᱮᱸ ᱥᱮ? ᱟᱨ ᱱᱚᱛᱮ ᱞᱟᱭᱤᱱ ᱨᱮ ᱩᱱᱠᱩ ᱯᱷᱳᱴᱳ ᱠᱚ ᱦᱟᱛᱟᱣᱮᱫ ᱛᱟᱵᱚᱱᱟ᱾ ᱟᱨ ᱱᱚᱛᱮ ᱱᱟᱦᱟᱜ ᱵᱤᱴᱤ ᱦᱟᱸᱰᱮ ᱪᱟᱞᱟᱣ ᱠᱟᱱᱟᱭ᱾ ᱪᱚᱞᱚ᱾ ᱱᱚᱜᱼᱚᱭ ᱛᱟᱵᱚᱱ ᱴᱳᱠᱮᱱ ᱞᱟᱜᱟᱣ ᱠᱮᱫ ᱠᱤᱱ, ᱪᱮᱫ ᱞᱮᱠᱟ ᱧᱮᱞᱚᱜ ᱠᱟᱱᱟ? ᱦᱮᱞᱳ᱾ ᱢᱟ, ᱮᱱᱮᱡ ᱫᱚᱢ᱾ ᱦᱮᱸ? ᱦᱮᱞᱳ᱾ ᱡᱟᱦᱟᱸ ᱛᱤᱱᱟᱹᱜ ᱵᱟᱹᱵᱤᱱ ᱮᱱᱮᱡ ᱫᱚ? ᱰᱤᱡᱮ ᱞᱟᱜᱽᱲᱮ ᱨᱮ ᱴᱳᱠᱮᱱ ᱯᱮ ᱦᱟᱛᱟᱣ ᱠᱟᱜᱼᱟ᱾ ᱴᱷᱤᱠ ᱜᱮᱭᱟ ᱛᱚ᱾ ᱴᱷᱤᱠ ᱜᱮᱭᱟ᱾ ᱡᱟᱦᱟᱸ ᱛᱤᱱᱟᱹᱜ ᱰᱤᱡᱮ ᱞᱟᱜᱽᱲᱮ ᱮᱱᱮᱡ ᱨᱮ ᱴᱳᱠᱮᱱ ᱯᱮ ᱦᱟᱛᱟᱣ ᱠᱟᱜᱼᱟ, ᱟᱯᱮ ᱱᱚᱣᱟ ᱯᱮᱱᱰᱮᱞ ᱥᱟᱢᱟᱝ ᱥᱮᱫ ᱯᱮ ᱦᱤᱡᱩᱜᱼᱟ᱾ ᱮᱱᱮᱡ ᱞᱟᱹᱜᱤᱫ᱾ ᱮᱱᱮᱡ ᱞᱟᱹᱜᱤᱫ ᱟᱯᱮ ᱫᱚ ᱞᱚᱪᱷᱢᱤ, ᱴᱳᱠᱮᱱ ᱵᱟᱢ ᱦᱟᱛᱟᱣᱟ? ᱳ, ᱫᱮᱭᱟ ᱨᱮ ᱛᱚᱞ ᱠᱟᱱᱟ᱾ ᱟᱪᱪᱷᱟ, ᱴᱷᱤᱠ ᱜᱮᱭᱟ, ᱫᱮᱭᱟ ᱨᱮᱜᱮ᱾ ᱪᱮᱫ? ᱦᱳᱭ, ᱟᱢ ᱜᱮ ᱵᱟᱠᱷᱟᱱ ᱫᱚ ᱟᱫᱚ ᱪᱮᱫ? ᱮᱱᱮᱡ, ᱤᱧ ᱫᱚ ᱵᱟᱹᱧ ᱮᱱᱮᱡᱟ, ᱟᱯᱮ ᱮᱱᱮᱡ ᱯᱮ᱾ 6 ᱱᱚᱢᱵᱚᱨ ᱴᱤᱢ ᱡᱟᱦᱟᱸ ᱨᱮᱢ ᱛᱟᱦᱮᱱᱟ, ᱠᱚᱢᱤᱴᱤ ᱯᱮᱱᱰᱮᱞ ᱨᱮᱢ ᱦᱤᱡᱩᱜᱼᱟ᱾ ᱟᱨ ᱡᱟᱱᱤ ᱢᱟᱨᱰᱤ, ᱟᱢ ᱦᱚᱸ ᱡᱟᱦᱟᱸ ᱨᱮᱢ ᱛᱟᱦᱮᱱᱟ, ᱟᱢ ᱦᱚᱸ ᱠᱚᱢᱤᱴᱤ ᱨᱮᱭᱟᱜ ᱥᱮᱱᱴᱟᱨ ᱨᱮᱢ ᱦᱤᱡᱩᱜᱼᱟ᱾ ᱟᱨ ᱥᱚᱦᱟᱱᱤ ᱥᱚᱨᱮᱱ, ᱥᱚᱦᱟᱱᱤ ᱥᱚᱨᱮᱱ, ᱟᱢ ᱡᱟᱦᱟᱸ ᱨᱮᱢ ᱛᱟᱦᱮᱱᱟ, ᱟᱢ ᱦᱚᱸ ᱠᱚᱢᱤᱴᱤ ᱨᱮᱭᱟᱜ ᱥᱮᱱᱴᱟᱨ ᱨᱮᱢ ᱦᱤᱡᱩᱜᱼᱟ᱾ ᱦᱟᱱᱛᱮ ᱱᱟᱛᱮ ᱫᱟᱬᱟ ᱵᱟᱲᱟᱭ ᱢᱮ᱾ ᱟᱢ ᱦᱚᱸ ᱡᱟᱦᱟᱸ ᱨᱮᱢ ᱛᱟᱦᱮᱱᱟ, ᱠᱚᱢᱤᱴᱤ ᱨᱮᱭᱟᱜ ᱥᱮᱱᱴᱟᱨ ᱨᱮᱢ ᱦᱤᱡᱩᱜᱼᱟ᱾ ᱟᱨ ᱱᱚᱛᱮ ᱦᱟᱸᱜ ᱴᱳᱠᱮᱱ ᱡᱟᱦᱟᱸ ᱠᱚ ᱦᱟᱛᱟᱣ ᱠᱟᱜᱼᱟ ᱛᱟᱵᱚᱱ, ᱢᱮᱱᱟᱜ ᱠᱚᱣᱟ ᱱᱟᱦᱟᱜ, ᱡᱚᱛᱚ ᱯᱮᱱᱰᱮᱞ ᱥᱟᱢᱱᱟ ᱨᱮ ᱢᱮᱱᱟᱜ ᱠᱚᱣᱟ᱾ ᱡᱟᱦᱟᱸ ᱛᱤᱱᱟᱹᱜ ᱧᱩᱛᱩᱢ ᱤᱧ ᱞᱟᱹᱭ ᱠᱮᱜᱼᱟ ᱱᱤᱛᱚᱜ, ᱡᱟᱦᱟᱸ ᱛᱤᱱᱟᱹᱜ ᱧᱩᱛᱩᱢ ᱤᱧ ᱞᱟᱹᱭ ᱠᱮᱜᱼᱟ, फाइट मारेगा उसको हम। ᱟᱨ ᱱᱚᱛᱮ ᱦᱟᱸᱜ ᱯᱩᱨᱟᱹ ᱡᱚᱛᱚ ᱞᱟᱭᱤᱵᱷ ᱨᱮ, ᱢᱟᱱᱮ, ᱤᱭᱟᱹ ᱨᱮ ᱢᱮᱱᱟᱜ ᱠᱚ ᱛᱟᱵᱚᱱᱟ᱾ ᱡᱚᱛᱚ ᱨᱮᱰᱤ ᱨᱮᱜᱮ ᱱᱟᱦᱟᱜ ᱮᱱᱮᱡ ᱠᱚᱦᱚᱸ᱾ ᱮᱱᱮᱡ ᱞᱟᱹᱜᱤᱫ ᱛᱮ ᱡᱚᱛᱚ ᱨᱮᱰᱤ ᱠᱟᱱᱟ ᱠᱚ᱾ ᱵᱟᱠᱷᱟᱱ ᱯᱨᱳᱜᱨᱟᱢ ᱵᱟᱞᱮ ᱥᱴᱟᱨᱴ ᱫᱟᱲᱮᱭᱟᱜ ᱠᱟᱱᱟ᱾ ᱛᱚ ᱱᱚᱰᱮ ᱯᱨᱳᱜᱨᱟᱢ ᱨᱮ ᱵᱟᱵᱩᱞᱟᱞ ᱥᱚᱨᱮᱱ ᱡᱟᱦᱟᱸ ᱛᱤᱱᱟᱹᱜ ᱧᱩᱛᱩᱢ ᱮ ᱞᱟᱹᱭ ᱠᱮᱜᱼᱟ, ᱟᱯᱮ ᱢᱩᱠᱷᱭᱚ ᱚᱛᱤᱛᱷᱤ ᱞᱮᱠᱟᱛᱮ ᱠᱤᱱ ᱦᱤᱡᱩᱜ ᱠᱟᱱ ᱛᱟᱵᱚᱱᱟ ᱞᱚᱜᱚᱱ ᱛᱮ ᱞᱚᱜᱚᱱ ᱯᱮ ᱯᱨᱳᱜᱨᱟᱢ ᱨᱮ᱾ ᱦᱤᱡᱩᱜᱼᱟ᱾ ᱦᱮᱸ ᱥᱮ, ᱛᱚ ᱚᱱᱟᱛᱮ ᱱᱟᱦᱟᱜ ᱠᱚ ᱦᱤᱡᱩᱜ ᱠᱟᱱ ᱛᱟᱵᱚᱱᱟ ᱟᱵᱚᱨᱮᱱ ᱢᱟᱨᱟᱝ ᱯᱮᱲᱟ ᱞᱮᱠᱟᱛᱮ᱾ ᱱᱚᱰᱮ ᱦᱟᱸᱜ ᱢᱩᱠᱷᱭᱚ ᱚᱛᱤᱛᱷᱤ ᱞᱮᱠᱟ ᱨᱩᱯ ᱛᱮᱠᱚ ᱫᱚᱦᱚ ᱟᱠᱟᱫ ᱠᱤᱱᱟ ᱦᱟᱸᱜ᱾ ᱦᱮᱸ ᱥᱮ ᱛᱟᱵᱚᱱ᱾ ᱡᱚᱢᱩᱱᱟ ᱢᱟᱨᱰᱤ, ᱡᱚᱢᱩᱱᱟ ᱢᱟᱨᱰᱤ, ᱠᱚᱲᱟᱥᱳᱞ ᱨᱤᱱᱤᱡ, ᱟᱢ ᱡᱟᱦᱟᱸ ᱨᱮᱜᱮ ᱢᱮᱱᱟᱢᱟ, ᱱᱚᱣᱟ ᱠᱚᱢᱤᱴᱤᱭᱟᱜ ᱯᱮᱱᱰᱟᱞ ᱞᱟᱛᱟᱨ ᱨᱮᱢ ᱦᱮᱡ ᱥᱮᱴᱮᱨᱚᱜᱼᱟ᱾ ᱡᱚᱢᱩᱱᱟ ᱢᱟᱨᱰᱤ, ᱟᱢ ᱡᱟᱦᱟᱸ ᱨᱮᱜᱮ ᱢᱮᱱᱟᱢᱟ, ᱠᱚᱢᱤᱴᱤᱭᱟᱜ ᱯᱟᱱᱰᱟᱞ ᱞᱟᱛᱟᱨ ᱨᱮᱢ ᱦᱮᱡ ᱥᱮᱴᱮᱨᱚᱜᱼᱟ᱾ ᱫᱟᱱᱤ ᱢᱟᱨᱰᱤ, ᱟᱢ ᱦᱚᱸ ᱡᱟᱦᱟᱸ ᱨᱮᱜᱮ ᱢᱮᱱᱟᱢᱟ, ᱟᱢ ᱦᱚᱸ ᱠᱚᱢᱤᱴᱤᱭᱟᱜ ᱯᱟᱱᱰᱟᱞ ᱞᱟᱛᱟᱨ ᱨᱮᱢ ᱦᱤᱡᱩᱜᱼᱟ᱾ ᱫᱟᱱᱤ ᱢᱟᱨᱰᱤ, ᱟᱢ ᱦᱚᱸ ᱡᱟᱦᱟᱸ ᱨᱮᱜᱮ ᱢᱮᱱᱟᱢᱟ, ᱠᱚᱢᱤᱴᱤᱭᱟᱜ ᱯᱟᱱᱰᱟᱞ ᱞᱟᱛᱟᱨ ᱨᱮᱢ ᱴᱷᱤᱠ ᱜᱮᱭᱟ ᱛᱚ? ᱞᱚᱜᱚᱱᱮᱢ ᱦᱮᱡ ᱥᱮᱴᱮᱨᱚᱜᱼᱟ᱾ ᱥᱳᱣᱟᱞᱤ ᱥᱚᱨᱮᱱ᱾